ᱮ, ᱱᱟᱨᱟᱱ, ᱱᱟᱨᱟᱱ ᱭᱟ᱾ ᱱᱩᱭ ᱥᱟᱲᱟ ᱱᱟᱨᱟᱱ ᱫᱚ ᱱᱚᱰᱮ ᱜᱩᱲᱫᱟᱹᱣ ᱟᱠᱟᱱᱟᱭ ᱵᱩᱞ ᱟᱛᱮ᱾ ᱮ, ᱱᱟᱨᱟᱱ, ᱱᱟᱨᱟᱱ ᱭᱟ᱾ ᱮ, ᱱᱟᱨᱟᱱ᱾ ᱚᱠᱚᱭ? ᱤᱥ᱾ ᱭᱟ, ᱵᱮᱨᱮᱫ ᱮᱱᱟ᱾ ᱵᱮᱨᱮᱫ, ᱠᱚᱭᱚᱜ, ᱠᱚᱭᱚᱜ ᱢᱮ᱾ ᱵᱟᱵᱟ ᱴᱷᱮᱱ ᱵᱮᱥ ᱴᱷᱤᱠ, ᱵᱮᱥ ᱴᱷᱤᱠ ᱠᱚᱭᱚᱜ ᱢᱮ ᱱᱚᱛᱮ᱾ ᱱᱚᱛᱮ ᱠᱚᱭᱚᱜ ᱢᱮ, ᱱᱚᱛᱮ ᱠᱚᱭᱚᱜ ᱢᱮ᱾ ᱠᱚᱭᱚᱜ ᱢᱮ᱾ ᱤᱧ ᱭᱟ ᱵᱩᱫᱷᱤᱭᱟᱹ᱾ ᱦᱳᱭ᱾ ᱦᱮᱸ, ᱛᱤᱸᱜᱩ ᱞᱮᱱ ᱛᱟᱞᱟᱝ, ᱛᱤᱸᱜᱩ ᱞᱮᱱ ᱢᱮ᱾ ᱛᱤᱸᱜᱩ ᱞᱮᱱ ᱢᱮ᱾ ᱟᱢ ᱫᱚ ᱤᱧ ᱛᱤᱸᱜᱩ ᱞᱮᱱ ᱢᱮ᱾ ᱥᱮᱛᱟᱜ ᱠᱷᱚᱡ ᱤᱧ ᱫᱚ, ᱥᱮᱛᱟᱜ ᱠᱷᱚᱡ ᱠᱷᱟᱹᱞᱤ᱾ ᱤᱧᱟᱹᱜ ᱠᱟᱛᱷᱟ ᱦᱚᱸ ᱱᱚᱝᱠᱟ ᱜᱤᱛᱤᱡ ᱦᱟᱛᱟᱲ᱾ ᱱᱚᱝᱠᱟ ᱜᱤᱛᱤᱡ ᱦᱟᱛᱟᱲ᱾ ᱱᱚᱰᱮ ᱜᱤᱧ ᱢᱮᱱ ᱩᱛᱟᱹᱨᱟᱢ ᱠᱟᱱᱟ᱾ ᱭᱟ, ᱚᱠᱟᱨᱮᱢ ᱵᱩᱞ ᱮᱱᱟ ᱭᱟ ᱱᱚᱝᱠᱟ ᱫᱚ? ᱦᱟᱱᱛᱮ ᱨᱮ᱾ ᱦᱮᱸ? ᱦᱟᱱᱛᱮ ᱨᱮ᱾ ᱚᱠᱟᱨᱮᱢ ᱧᱩ ᱠᱟᱜᱼᱟ ᱥᱟᱹᱨᱤ ᱥᱟᱹᱨᱤ? ᱞᱟᱡ ᱨᱮ᱾ ᱵᱟᱝᱟ, ᱩᱱ ᱥᱤᱵᱤᱞ ᱦᱟᱺᱰᱤ ᱚᱠᱟᱨᱮᱢ ᱯᱟᱲᱟᱣ ᱠᱮᱜᱼᱟ? ᱚᱱᱟ ᱛᱚᱞᱟᱥ ᱨᱮᱜᱮ ᱤᱧ ᱢᱤᱱᱟᱹᱧᱟ, ᱵᱩᱡᱷᱟᱹᱣ? ᱦᱟᱱᱮ ᱴᱩᱠᱩᱡ ᱨᱮ᱾ ᱟᱪᱪᱷᱟ, ᱵᱩᱞ ᱡᱩᱜᱽ ᱛᱮ ᱦᱟᱱᱟ ᱱᱟᱣᱟᱭ ᱞᱟᱹᱭᱮᱜᱼᱟ᱾ ᱭᱟ, ᱚᱠᱚᱭ ᱚᱲᱟᱜ ᱨᱮᱢ ᱧᱩ ᱠᱮᱜᱼᱟ ᱞᱟᱹᱭ ᱢᱮ? ᱦᱟᱹᱱᱠᱩ ᱛᱟᱠᱚ ᱚᱲᱟᱜ ᱨᱮ᱾ ᱦᱟᱹᱱᱠᱩ ᱢᱟᱱᱮ ᱚᱠᱚᱭ? ᱦᱮᱸ? ᱦᱟᱹᱱᱠᱩ ᱜᱮ᱾ ᱚᱠᱚᱭ? ᱭᱟ, ᱚᱠᱟᱨᱮᱢ ᱧᱩ ᱠᱟᱜᱼᱟ ᱞᱟᱹᱭᱟᱹᱧ ᱢᱮ᱾ ᱠᱷᱟᱹᱞᱤ ᱫᱤᱱ ᱥᱟᱨᱟ ᱜᱮ ᱞᱟᱹᱭᱟ, ᱦᱟᱸᱰᱮ ᱱᱟᱸᱰᱮ ᱪᱮᱫ ᱠᱚ ᱛᱟᱨᱮ ᱞᱟᱹᱭᱟᱭ, ᱚᱠᱟᱨᱮᱢ ᱦᱟᱸᱰᱮ ᱧᱩ ᱜᱮ ᱯᱟᱨᱟ, ᱚᱸᱰᱮ ᱵᱷᱚᱜᱟᱱ ᱦᱤᱞᱤ ᱛᱟᱠᱚ ᱚᱲᱟᱜ ᱨᱮ᱾ ᱚ, ᱚᱸᱰᱮᱢ ᱧᱩ ᱠᱟᱜᱼᱟ, ᱚᱱᱟ ᱠᱟᱛᱷᱟᱢ ᱞᱟᱹᱭᱟ᱾ ᱭᱟ, ᱯᱩᱨᱟᱹ ᱥᱤᱵᱤᱞ ᱜᱮᱭᱟ ᱵᱟᱭ? ᱟᱹᱰᱤ ᱡᱳᱨ ᱥᱤᱵᱤᱞᱟ, ᱫᱚᱢᱮ ᱥᱤᱵᱤᱞ ᱡᱷᱚᱠ ᱛᱮ ᱢᱟᱱᱮ᱾ ᱢᱟ, ᱛᱤᱱᱟᱹᱜ ᱜᱮ ᱟᱢ ᱫᱚ ᱢᱚᱬᱮ ᱵᱟᱹᱴᱤ ᱜᱟᱱᱤᱧ ᱧᱩ ᱠᱟᱜᱼᱟ ᱡᱷᱟᱨ ᱦᱟᱺᱰᱤ᱾ ᱡᱷᱟᱨ ᱦᱟᱺᱰᱤ? ᱦᱮᱸ᱾ ᱵᱟᱵᱟ, ᱚᱱᱠᱟ ᱪᱮ? ᱵᱟᱢ ᱴᱷᱤᱠᱟᱹ ᱮᱱᱟ ᱵᱟ, ᱯᱩᱨᱟᱹᱢ ᱵᱩᱞ ᱪᱟᱵᱟᱭᱮᱱᱟ ᱵᱟ? ᱜᱚᱦᱚᱲ ᱵᱮᱨᱮᱫ ᱮᱱᱟ, ᱯᱩᱨᱟᱹ ᱦᱟᱯᱮ ᱤᱧ ᱱᱤᱛᱤᱧ ᱪᱟᱞᱟᱜ ᱠᱟᱱᱟ, ᱦᱟᱯᱮ ᱥᱮ ᱛᱤᱱᱟᱹᱜ ᱮ ᱫᱚᱦᱚ ᱠᱟᱜᱼᱟ᱾ ᱦᱤᱞᱤ᱾ ᱤᱧ ᱦᱚᱸᱢ ᱤᱫᱤ ᱛᱚᱨᱟᱭᱟ? ᱟᱢ? ᱦᱮᱸ? ᱟᱢ ᱫᱚᱢ ᱧᱩ ᱠᱟᱜᱼᱟ, ᱵᱟᱢ ᱛᱟᱲᱟᱢ ᱫᱟᱲᱮᱭᱟᱜᱼᱟ᱾ ᱤᱧ ᱛᱟᱲᱟᱢᱟᱹᱧ᱾ ᱦᱮᱸ? ᱛᱟᱲᱟᱢ᱾ ᱚᱠᱟ ᱞᱮᱠᱟᱭᱟ? ᱛᱟᱲᱟᱢᱟᱹᱧ᱾ ᱛᱟᱲᱟᱢ ᱜᱮᱭᱟ? ᱧᱮᱞᱟᱢ, ᱛᱟᱲᱟᱢᱟᱹᱧ᱾ ᱪᱚᱞᱚ᱾ ᱵᱮᱨᱮᱫ᱾ ᱵᱮᱨᱮᱫ, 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 ᱵᱮᱨᱮᱫ᱾ ᱦᱚᱸ, ᱵᱮᱨᱮᱫ᱾ ᱵᱮᱨᱮᱫ, ᱵᱮᱨᱮᱫ᱾ ᱛᱟᱲᱟᱢ᱾ ᱟᱲᱟᱜ᱾ ᱭᱟ, ᱵᱚᱦᱚᱜ ᱠᱚ ᱯᱚᱥᱟᱜ ᱠᱚᱜ ᱛᱟᱢᱟ᱾ Oh, no! ᱟᱢ ᱛᱮ ᱛᱟᱲᱟᱢ ᱢᱮ, ᱟᱢ ᱛᱮ ᱛᱟᱲᱟᱢ ᱢᱮ᱾ ᱱᱚᱰᱮ ᱛᱤᱸᱜᱩᱱ ᱢᱮ᱾ ᱟᱢ ᱛᱮ ᱛᱟᱲᱟᱢ ᱢᱮ, ᱦᱮᱸ? ᱦᱤᱡᱩᱜ ᱢᱮ, ᱦᱮᱸ? ᱛᱚᱵᱮ ᱫᱚ ᱟᱢ ᱫᱚ ᱚᱠᱟ ᱞᱮᱠᱟᱢ ᱛᱟᱲᱟᱢᱮᱫᱼᱟ ᱭᱟ? ᱴᱷᱤᱠ, ᱟᱯᱱᱟᱨᱟᱜ ᱠᱟᱹᱢᱤ ᱜᱮ ᱰᱷᱮᱨᱚᱜᱼᱟ᱾ ᱮᱱᱟ ᱞᱮᱴᱚᱧ ᱡᱚᱢ ᱟᱠᱟᱫ ᱦᱚᱞᱟ ᱰᱷᱮᱨ ᱧᱚᱜ, ᱠᱷᱟᱹᱞᱤ ᱞᱟᱡ ᱠᱚᱦᱚᱸ ᱵᱮᱥ ᱜᱮ ᱵᱟᱹᱧ ᱵᱩᱡᱷᱟᱹᱣᱮᱫ ᱛᱤᱧᱟᱹ᱾ ᱪᱮᱫ ᱮᱢ ᱢᱮᱛᱟᱭᱟ ᱱᱩᱭ ᱦᱚᱲ ᱦᱚᱸ, ᱟᱨᱚ ᱛᱮᱦᱮᱧ ᱦᱚᱸ ᱞᱮᱴᱚ ᱡᱚᱢ ᱥᱟᱱᱟᱭᱮ ᱠᱟᱱᱟ᱾ ᱥᱟᱠᱨᱟᱛ ᱫᱚᱥᱟᱨ ᱠᱟᱱᱟ ᱥᱮ, ᱦᱚᱲ ᱠᱚ ᱧᱮᱞᱮᱫ ᱠᱚᱣᱟ, ᱦᱚᱲ ᱠᱚ ᱧᱮᱞᱛᱮ ᱟᱡ ᱦᱚᱸ ᱡᱚᱢ ᱥᱟᱱᱟᱭᱮ ᱠᱟᱱᱟ᱾ ᱫᱮ ᱞᱮᱴᱚ ᱵᱮᱱᱟᱣᱟᱹᱧ ᱢᱮ᱾ ᱮᱱᱟ ᱞᱮᱴᱚ ᱢᱟᱧ ᱵᱮᱱᱟᱣ ᱠᱮᱫᱟ, ᱢᱚᱥᱞᱟ ᱱᱚᱣᱟ ᱫᱚ ᱦᱤᱞᱤ᱾ ᱮᱱᱟ ᱞᱟᱹᱭᱮᱫᱼᱟ, ᱦᱮᱱᱟᱜ ᱠᱟᱜ ᱥᱮ ᱪᱮᱫ? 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 ᱠᱟᱰᱟ ᱠᱟᱰᱟ ᱛᱮ ᱦᱮᱡ ᱮᱱᱟ᱾ ᱱᱩᱭ ᱱᱟᱨᱟᱱ ᱫᱚ ᱢᱟᱥᱮ᱾ ᱟᱫᱚ ᱱᱩᱭ ᱦᱚᱸ ᱟᱹᱜᱩ ᱛᱚᱨᱟ᱾ ᱛᱤᱱᱟᱹᱜ ᱮᱢ ᱮᱢᱟᱫᱮ ᱛᱟᱦᱮᱸᱫ ᱟᱢ? ᱛᱤᱱᱟᱹᱜ ᱵᱟᱝ? ᱦᱮᱸ? ᱧᱩ ᱠᱟᱜᱼᱟᱭ ᱟᱹᱰᱤ ᱜᱟᱱ ᱱᱩᱭ ᱫᱚ᱾ ᱥᱮᱛᱟᱜ ᱠᱷᱚᱱᱮ ᱡᱤᱠᱤᱭᱟ᱾ ᱥᱮᱛᱟᱜ ᱠᱷᱚᱱ ᱱᱚᱰᱮ ᱜᱮ ᱡᱤᱠᱤ ᱠᱟᱱᱟ᱾ ᱪᱮᱫ ᱮᱢ ᱢᱮᱛᱟᱭᱟ? ᱦᱟᱱᱟ ᱤᱭᱟᱹ ᱩᱞ ᱵᱩᱴᱟᱹ ᱴᱷᱮᱱ ᱤᱧ ᱧᱟᱢ ᱠᱟᱫᱮᱭᱟ᱾ ᱩᱞ ᱵᱩᱴᱟᱹ ᱨᱮ ᱛᱟᱦᱮᱸ ᱠᱟᱱᱟ? ᱦᱮᱸ᱾ ᱚᱸᱰᱮ ᱪᱤᱠᱟᱹᱭᱮᱫ ᱛᱟᱦᱮᱸᱫ ᱚᱸᱰᱮ ᱫᱚ? ᱚᱸᱰᱮ ᱜᱷᱚᱞᱴᱟᱣ ᱟᱠᱟᱱᱟ᱾ ᱜᱷᱚᱞᱴᱟᱣ ᱟᱠᱟᱱᱟ? ᱟᱫᱚ ᱤᱧᱤᱧ ᱠᱩᱞᱤ ᱠᱮᱫᱮ ᱠᱷᱟᱱ ᱚᱠᱟᱨᱮ ᱢᱮᱱᱟᱭᱟ, ᱟᱢᱟᱜ ᱠᱟᱛᱷᱟᱭ ᱞᱟᱹᱭ ᱠᱮᱫᱟ᱾ ᱵᱟᱝ᱾ ᱦᱟᱯᱮ ᱛᱚᱵᱮᱧ ᱪᱟᱞᱟᱣ ᱞᱮᱱ ᱜᱮ᱾ ᱦᱮᱸ᱾ ᱦᱮᱡ ᱮᱱ ᱠᱷᱟᱱ ᱞᱟᱹᱭᱮᱫᱼᱟᱭ, ᱤᱧ ᱦᱚᱸ ᱤᱫᱤ ᱛᱟᱨᱟᱧ ᱢᱮ, ᱠᱩᱫᱟᱹᱣ ᱠᱟᱹᱫᱤᱧᱟ᱾ ᱮ ᱱᱟ, ᱱᱩᱭ ᱫᱚ ᱯᱩᱨᱟᱹ ᱡᱟᱦᱳᱠ, ᱛᱩᱢᱵᱩᱜ ᱛᱩᱢᱵᱩᱜ ᱛᱮ ᱛᱟᱵᱮᱨ ᱛᱟᱵᱮᱨ ᱛᱮ ᱥᱮᱴᱮᱨ ᱫᱚᱭ ᱥᱮᱴᱮᱨ ᱮᱱᱟ᱾ ᱥᱮᱴᱮᱨ ᱮᱱᱟ᱾ ᱯᱟᱹᱛᱭᱟᱹᱣ ᱦᱩᱭᱩᱜᱼᱟ, ᱵᱩᱞ ᱟᱠᱟᱱᱟ, ᱢᱮᱱᱠᱷᱟᱱ ᱡᱟᱭᱜᱟ ᱫᱚᱭ ᱴᱷᱤᱠᱟᱹᱭᱮᱫᱼᱟ, ᱚᱠᱟ ᱡᱟᱭᱜᱟ ᱠᱷᱚᱱᱤᱧ ᱧᱩ ᱞᱮᱜᱼᱟ᱾ ᱦᱮᱸ᱾ ᱩᱱᱤ ᱧᱮᱞ, ᱩᱱᱤ ᱪᱮᱫ ᱮ ᱪᱤᱠᱟᱹ? ᱪᱮᱫ ᱞᱮᱠᱟᱜ ᱠᱟᱱᱟ ᱢᱟᱥᱮ? ᱮ ᱱᱟᱨᱟᱱ, ᱪᱤᱠᱟᱹᱜ ᱠᱟᱱᱟᱢ ᱟᱢ ᱫᱚ ᱢᱟᱥᱮ? ᱟᱢ ᱧᱩ ᱠᱟᱜ᱾ ᱱᱚᱝᱠᱟ ᱜᱚᱰ ᱦᱟᱛᱟᱣ ᱢᱮ᱾ ᱮ ᱦᱤᱞᱤ, ᱫᱮᱥᱮ᱾ ᱦᱳᱭ, ᱠᱟᱹᱴᱤᱡ, ᱠᱟᱹᱴᱤᱡ᱾ ᱦᱮᱡ, ᱟᱢ ᱫᱚ ᱦᱟᱯᱮ, ᱟᱢ ᱛᱷᱤᱨ ᱠᱚᱜ ᱢᱮ᱾ ᱠᱟᱹᱴᱤᱡ, ᱠᱟᱹᱴᱤᱡ᱾ ᱦᱳᱭ᱾ ᱮ, ᱟᱢ ᱦᱚᱸ ᱯᱟᱪᱮ ᱧᱩ ᱠᱟᱛᱮ ᱱᱩᱭ ᱞᱮᱠᱟᱢ ᱜᱷᱚᱞᱴᱟᱜᱼᱟ? ᱵᱟᱝᱟ, ᱦᱤᱞᱤ᱾ ᱵᱟᱝ ᱜᱷᱚᱞᱴᱟᱜᱼᱟ ᱵᱟᱹᱧ ᱜᱷᱚᱞᱴᱟᱜᱼᱟ, ᱵᱟᱰᱟᱭ ᱜᱮᱭᱟᱢ ᱤᱧ ᱢᱟ᱾ ᱚᱱᱟ ᱢᱟ ᱴᱷᱤᱠ ᱠᱟᱛᱷᱟ ᱜᱮ, ᱦᱮᱡ ᱮᱱᱟ ᱵᱤᱱ᱾ ᱪᱷᱟᱲᱟᱣ ᱤᱧ ᱜᱚᱲᱚ ᱟᱢ ᱵᱮᱠᱟᱨ ᱴᱟᱭᱤᱢ ᱨᱮᱵᱤᱱ ᱦᱮᱡ ᱮᱱᱟ᱾ ᱟᱢ ᱫᱟᱫᱟ ᱞᱟᱹᱭ ᱠᱟᱣᱫᱤᱧᱟ ᱱᱚᱣᱟ ᱠᱚ ᱩᱫ᱾ ᱚᱦᱚ᱾ ᱵᱩᱡᱷᱟᱹᱣ? ᱱᱚᱣᱟ ᱟᱨᱚ ᱞᱮᱴᱚᱭ ᱡᱚᱢᱟ᱾ ᱤᱧᱤᱧ ᱡᱩᱛ ᱦᱟᱛᱟᱲᱮᱜᱼᱟ, ᱢᱟ᱾ ᱢᱟ, ᱢᱟ, ᱢᱟ᱾ ᱦᱮᱸ, ᱱᱚᱣᱟ ᱩᱨ ᱦᱟᱛᱟᱲ, ᱱᱚᱣᱟ ᱨᱟᱹᱥᱩᱱ ᱪᱮᱫ ᱞᱮᱠᱟᱞᱮ ᱟᱹᱜᱩ ᱠᱟᱜᱼᱟ? ᱢᱮᱛᱟᱭ ᱢᱮ, ᱟᱹᱜᱩ ᱚᱱᱟ ᱚᱲᱟᱜ ᱨᱮ ᱫᱚᱦᱚ ᱟᱢᱟ᱾ ᱢᱟ, ᱢᱟ, ᱩᱨ ᱦᱟᱛᱟᱲ᱾ ᱱᱤᱱᱟᱹᱜ ᱜᱟᱱ ᱟᱹᱜᱩᱭ ᱢᱮ᱾ ᱟᱢ ᱫᱚ ᱪᱮᱫ ᱛᱷᱤᱨ ᱦᱟᱛᱟᱲ ᱠᱚᱜ ᱢᱮ᱾ ᱜᱤᱛᱤᱡ ᱮᱢ ᱦᱮᱡ ᱟᱠᱟᱱᱟ᱾ ᱟᱫᱚ ᱟᱢ ᱫᱚ ᱮᱠᱞᱟ ᱜᱮᱢ ᱫᱩᱲᱩᱵ ᱟᱠᱟᱱᱟ᱾ ᱵᱟᱝ ᱴᱷᱤᱠ ᱦᱚᱸ, ᱪᱮᱫ ᱤᱧ ᱢᱮᱛᱟᱢᱟ? ᱫᱩᱲᱩᱵ ᱟᱠᱟᱱᱟᱹᱧ ᱜᱷᱚᱨᱮ, ᱱᱚᱰᱮ ᱫᱚ ᱟᱢ ᱫᱚ ᱵᱟᱠᱷᱟᱡ ᱪᱟᱞᱟᱣ ᱦᱟᱛᱟᱲᱚᱜ ᱢᱮ ᱥᱮᱭᱟ᱾ ᱟᱢᱟᱜ ᱢᱮᱫ ᱫᱚ ᱚᱠᱟ ᱥᱮᱱ ᱨᱮᱢ ᱴᱷᱟᱶ ᱟᱠᱟᱫᱟ? ᱫᱩᱲᱩᱵ ᱠᱟᱹᱱᱟᱹᱧ ᱵᱟᱝ ᱜᱮ᱾ ᱴᱷᱤᱠ ᱜᱮᱭᱟ, ᱢᱟ ᱜᱮ᱾ ᱵᱩᱫᱷᱤᱭᱟᱹ᱾ ᱦᱮᱸ᱾ ᱱᱟ, ᱱᱟ᱾ ᱥᱟᱸᱜᱮ ᱥᱟᱸᱜᱮ ᱛᱤᱧ ᱚᱰᱚᱠᱟᱜ ᱢᱮᱭᱟ᱾ ᱚ, ᱵᱟᱵᱟ᱾ ᱟᱢ ᱫᱟᱫᱟ ᱦᱤᱡᱩᱜ ᱠᱟᱱᱟ᱾ ᱤᱭᱟᱹ, ᱫᱟᱜ ᱠᱚ ᱵᱟᱹᱧ ᱡᱩᱞ ᱠᱟᱜ, ᱞᱚᱞᱚ ᱫᱟᱜ ᱠᱚ᱾ ᱫᱟᱜ ᱠᱚ᱾ ᱫᱟᱜ ᱨᱮ ᱤᱧ ᱫᱚ ᱟᱹᱨᱩᱵ ᱵᱚᱨᱟᱫ ᱠᱟᱛᱮᱧ ᱦᱮᱡ ᱟᱠᱟᱱᱟ᱾ ᱟᱹᱨᱩᱵ ᱟᱠᱟᱱᱟ ᱵᱟᱝ? ᱦᱳᱭ, ᱢᱟ᱾ ᱚᱠᱟ ᱥᱮᱫ ᱨᱮᱢ ᱫᱚᱦᱚ ᱠᱮᱫᱟ? ᱚᱱᱟ ᱢᱟ, ᱱᱩᱭ ᱱᱟᱨᱟᱱ ᱫᱚ ᱪᱤᱠᱟᱹᱜ ᱠᱟᱱᱟ ᱟᱨᱦᱚᱸ? ᱵᱩᱫᱷᱤᱭᱟᱹ, ᱟᱫᱚ ᱟᱞᱚᱢ ᱟᱥᱚᱜᱼᱟ, ᱱᱤᱭᱟᱹ ᱜᱮ᱾ ᱪᱮᱫᱟᱜ ᱥᱮ ᱠᱚᱢ ᱧᱚᱜ ᱜᱮ ᱥᱟᱨᱮᱡ ᱠᱟᱱᱟ, ᱟᱢ ᱫᱟᱫᱟ ᱦᱮᱡ ᱞᱮᱠᱷᱟᱱ ᱫᱚᱢᱮ ᱨᱚᱦᱮᱫ ᱤᱧᱟ ᱟᱨᱦᱚᱸ᱾ ᱦᱳᱭ, ᱚᱱᱟ ᱫᱚ ᱤᱧ ᱠᱟᱹᱴᱤᱡ ᱱᱩᱭ ᱫᱚ᱾ ᱮ ᱦᱤᱞᱤ, ᱵᱟᱯ ᱨᱮ, ᱪᱮᱫ ᱵᱩᱡᱷᱟᱹᱜ ᱠᱟᱱᱟ? ᱪᱮᱫ ᱠᱚᱢ ᱢᱮᱥᱟᱜᱼᱟ, ᱦᱤᱞᱤ? ᱪᱮᱫ ᱤᱧ ᱢᱮᱥᱟᱜᱼᱟ? ᱤᱱᱟᱹ ᱨᱟᱹᱱᱩ ᱜᱮ᱾ ᱤᱱᱟᱹ ᱨᱟᱹᱱᱩ ᱜᱮ᱾ ᱦᱳᱭ᱾ ᱟᱫᱚ ᱟᱞᱚᱢ ᱟᱥᱚᱜᱼᱟ, ᱞᱟᱹᱭᱟᱢ ᱠᱟᱹᱱᱟᱹᱧ᱾ ᱧᱩᱭ ᱢᱮ ᱡᱟᱦᱟᱸᱭ ᱢᱮ᱾ ᱫᱚᱥᱨᱟ ᱟᱞᱚᱢ ᱦᱤᱡᱩᱜᱼᱟ ᱱᱩᱭ ᱱᱟᱨᱟᱱ ᱞᱮᱠᱟ᱾ ᱧᱩ ᱠᱟᱜ ᱛᱮ ᱜᱚᱴᱟᱭ ᱜᱷᱚᱞᱴᱟᱣ ᱵᱟᱲᱟᱜ ᱠᱟᱱᱟ᱾ ᱵᱟᱵᱟ ᱫᱚ ᱚᱱᱟ ᱫᱚ᱾ ᱡᱟᱦᱟᱸ ᱜᱚᱫ ᱟᱠᱟᱱ ᱜᱮ ᱦᱤᱞᱤ᱾ ᱪᱮᱫ ᱞᱮᱠᱟ ᱵᱩᱡᱷᱟᱹᱣ? ᱟᱹᱰᱤ ᱵᱟᱵᱟᱨᱟᱜ ᱨᱟᱥᱟ ᱠᱟᱱ ᱛᱟᱢᱟ᱾ ᱦᱮᱸ? ᱟᱹᱰᱤ ᱵᱟᱵᱟᱨ ᱨᱟᱥᱟ ᱛᱟᱢ᱾ ᱥᱟᱹᱨᱤ? ᱚᱠᱟ ᱠᱚᱨᱮᱢ ᱧᱩ ᱠᱟᱜᱼᱟ ᱥᱮ ᱱᱚᱰᱮ ᱜᱮᱢ ᱯᱩᱭᱞᱩ ᱠᱮᱜᱼᱟ? ᱵᱟᱝᱟ, ᱧᱩ ᱫᱚ ᱵᱟᱹᱧ ᱧᱩ ᱠᱟᱜᱼᱟ, ᱱᱚᱰᱮ ᱜᱤᱧ ᱯᱩᱭᱞᱩ ᱠᱮᱜᱼᱟ ᱛᱮᱦᱮᱧᱟᱜ ᱫᱚ᱾ ᱴᱷᱤᱠ ᱜᱮᱭᱟ᱾ ᱤᱱᱟᱹ ᱯᱚᱨᱮ ᱦᱟᱸᱜ ᱚᱠᱟ ᱠᱚᱨᱮ ᱦᱟᱸᱜ ᱤᱧ ᱧᱩᱭᱟ, ᱴᱷᱤᱠᱟᱹᱱ ᱵᱟᱹᱱᱩᱜᱼᱟ, ᱵᱩᱡᱷᱟᱹᱣ᱾ ᱦᱤᱞᱤ, ᱢᱟᱱᱮ ᱥᱟᱠᱨᱟᱛ, ᱱᱚᱜᱼᱚᱭ ᱱᱩᱱ ᱢᱟᱨᱟᱝ ᱥᱟᱠᱨᱟᱛ ᱦᱟᱸᱜ ᱞᱟᱹᱭ ᱜᱟᱱᱚᱜᱚᱜᱼᱟ, ᱯᱚᱞᱚᱢ ᱤᱫᱤᱜ ᱠᱟᱱᱟ ᱦᱟᱸᱜ᱾ ᱦᱳᱭ, ᱦᱳᱭ᱾ ᱪᱟᱵᱟ ᱞᱮᱠᱟ ᱪᱟᱵᱟ ᱦᱟᱸᱜ᱾ ᱪᱟᱵᱟ ᱞᱮᱠᱟ᱾ ᱱᱚᱜᱼᱚᱭ ᱪᱟᱵᱟ ᱪᱟᱵᱟ ᱛᱩᱞᱩᱡ ᱦᱚᱸ ᱵᱟᱥᱠᱮ ᱵᱟᱥᱠᱮ ᱨᱮᱦᱚᱸ, ᱡᱮ ᱱᱚᱜᱼᱚᱭ ᱡᱮ ᱡᱟᱦᱟᱸ ᱯᱟᱣᱟᱨ ᱦᱟᱺᱰᱤᱢ ᱮᱢᱟᱫᱤᱧᱟ ᱱᱚᱣᱟ ᱡᱷᱟᱨ ᱛᱮ, ᱱᱚᱣᱟ ᱫᱚ ᱡᱤᱵᱚᱱ ᱥᱟᱨᱟᱧ ᱩᱭᱦᱟᱹᱨ ᱫᱚᱦᱚᱭᱟ ᱦᱤᱞᱤ᱾ ᱯᱩᱨᱟᱹ ᱩᱭᱦᱟᱹᱨ ᱨᱮ ᱫᱚᱦᱚ ᱠᱟᱜ ᱢᱮ ᱥᱮ᱾ ᱟᱞᱚᱢ ᱞᱟᱹᱭᱟ ᱦᱤᱞᱤ, ᱡᱟᱦᱟᱸ ᱢᱟᱱᱮ ᱱᱩᱱ ᱪᱚᱨᱚᱠᱟ, ᱵᱟᱯᱟᱨᱮ᱾ ᱱᱟᱨᱟᱱ᱾ ᱦᱮᱸ᱾ ᱭᱟ, ᱟᱫᱚ ᱵᱟᱝ ᱩᱫᱷᱟᱹᱣ ᱵᱤᱱ ᱯᱟᱲᱟᱜᱼᱟ᱾ ᱟᱫᱚ᱾ ᱦᱮᱸ? ᱟᱫᱚ ᱩᱫᱷᱟᱹᱣ ᱵᱤᱱ᱾ ᱤᱧ ᱦᱚᱸ ᱵᱟᱝ ᱯᱟᱲᱟᱜᱼᱟ᱾ ᱟᱫᱚ ᱵᱟᱝ ᱯᱟᱲᱟᱜᱼᱟ᱾ ᱮᱠᱞᱟ ᱜᱮᱢ ᱛᱚ᱾ ᱦᱤᱞᱤ, ᱤᱭᱟᱹ, ᱞᱮᱴᱚ ᱫᱚ ᱟᱹᱣᱨᱤᱢ ᱡᱩᱛᱟ? ᱟᱹᱣᱨᱤᱧ ᱡᱩᱛᱟ᱾ ᱦᱮᱸ? ᱱᱤᱛᱚᱜ ᱤᱧ ᱡᱩᱛᱟ ᱯᱟᱨᱟ᱾ ᱟᱫᱚ ᱞᱮᱴᱚ ᱠᱚ ᱡᱚᱢ ᱥᱟᱱᱟ᱾ ᱵᱟᱲᱟᱭ ᱜᱮᱭᱟ, ᱟᱢ ᱴᱷᱮᱱ ᱢᱟᱧ ᱟᱥ ᱧᱚᱜᱚᱜ ᱜᱮᱭᱟ᱾ ᱤᱱᱟᱹᱜ ᱜᱮ ᱟᱥᱚᱜ ᱢᱮ ᱛᱮᱦᱮᱧ ᱫᱚ ᱵᱟᱝ᱾ ᱟᱢ ᱫᱟᱫᱟ ᱦᱮᱡ ᱞᱮᱱᱠᱷᱟᱱ ᱨᱟᱹᱜᱤᱜᱼᱟ ᱱᱟᱜ, ᱵᱩᱡᱷᱟᱹᱣ᱾ ᱚ ᱦᱚ᱾ ᱤᱱᱟᱹᱜ ᱜᱮ᱾ ᱟᱫᱚ ᱵᱟᱹᱧ ᱮᱢᱚᱜᱼᱟ᱾ ᱟᱥᱚᱜ ᱨᱮᱦᱚᱸ ᱵᱟᱹᱧ ᱮᱢᱚᱜᱼᱟ᱾ ᱞᱟᱹᱭ ᱨᱮᱦᱚᱸ ᱵᱟᱹᱧ ᱮᱢᱚᱜᱼᱟ᱾ ᱚ, ᱴᱷᱤᱠ ᱜᱮᱭᱟ᱾ ᱮ, ᱦᱤᱞᱤ᱾ ᱪᱮᱫ? ᱦᱟᱱᱟ ᱤᱭᱟᱹ, ᱢᱩᱨᱩᱫ ᱰᱤᱦᱤ ᱨᱮ ᱤᱭᱟᱹ, ᱮᱱᱮᱡ ᱠᱟᱱ ᱫᱚ ᱠᱚᱢ ᱥᱮᱱᱚᱜᱼᱟ ᱥᱮ ᱵᱟᱝᱟ? ᱮᱱᱮᱡ ᱠᱟᱱᱟ ᱠᱚ? ᱟᱫᱚ᱾ ᱛᱮᱦᱮᱧ ᱵᱟ? ᱤᱧ ᱫᱚ ᱵᱟᱹᱧ ᱵᱟᱲᱟᱭᱟ, ᱪᱟᱞᱟᱣ ᱦᱩᱭᱩᱜᱼᱟ᱾ ᱭᱟ, ᱢᱩᱪᱤ, ᱭᱟ, ᱚᱠᱚᱭ ᱠᱚ? ᱵᱚᱸᱜᱟ ᱫᱟ, ᱚᱠᱟ ᱴᱷᱮᱱ? ᱵᱚᱸᱜᱟ ᱫᱟ, ᱤᱭᱟᱹ᱾ ᱵᱤᱞᱤ ᱜᱮ ᱢᱤᱫ ᱜᱤᱞᱟᱹᱥ ᱜᱮ ᱮᱢᱟᱫᱤᱧ ᱛᱟᱦᱮᱸᱫ ᱟᱭ, ᱵᱩᱡᱷᱟᱹᱣ᱾ ᱟᱨ ᱱᱟᱨᱟ ᱢᱟ ᱢᱟᱲᱟᱝ ᱨᱮ ᱮᱱᱟᱝ ᱥᱮᱛᱟᱜ ᱮ ᱧᱩ ᱧᱚᱜ᱾ ᱭᱟ, ᱟᱯᱮᱭᱟᱜ ᱯᱤᱸᱰᱟᱹ ᱠᱚᱫᱚ ᱵᱟᱹᱱᱩᱜᱼᱟ, ᱵᱟᱝ? ᱦᱮᱸ? ᱭᱟ, ᱥᱟᱠᱨᱟᱛ ᱢᱟᱱᱮ ᱟᱞᱮᱭᱟᱜ ᱪᱟᱞᱟᱣᱱᱟ, ᱦᱚᱞᱟ ᱨᱮ ᱟᱹᱵᱤᱱ ᱫᱚ ᱤᱭᱟᱹᱜ ᱠᱟᱱᱟ ᱵᱤᱱ ᱟᱨ ᱱᱚᱣᱟ ᱫᱚ ᱟᱞᱮᱭᱟᱜ ᱯᱤᱸᱰᱟᱹ᱾ ᱮ ᱜᱚ, ᱤᱭᱟᱹ᱾ ᱚᱱᱟ ᱵᱟᱹᱧ ᱠᱩᱥᱤᱭᱟᱜ᱾ ᱨᱟᱹᱥᱩᱱ ᱮ ᱩᱨᱮᱫ ᱛᱟᱦᱮᱸ ᱠᱟᱱᱟ᱾ ᱨᱟᱹᱥᱩᱱ, ᱟᱯᱱᱟᱨ ᱨᱟᱹᱥᱩᱱ ᱫᱚ ᱵᱟᱹᱱᱩᱜᱼᱟ, ᱵᱟᱝ? ᱦᱚᱲ ᱨᱮᱱ ᱢᱟᱹᱭ ᱩᱴᱷᱟᱹ ᱠᱤ ᱡᱷᱟᱲᱟ ᱡᱷᱟᱲᱟ᱾ ᱮ, ᱵᱟᱝᱟ᱾ ᱩᱴᱷᱟᱹ, ᱩᱴᱷᱟᱹ᱾ ᱵᱷᱚᱜᱟᱱ, ᱵᱷᱚᱜᱟᱱ ᱫᱟ ᱧᱮᱞ᱾ ᱟᱫᱚ ᱟᱹᱞᱤᱧ ᱫᱚ ᱥᱩᱱᱩᱢ ᱠᱟᱱᱟᱞᱤᱧ ᱡᱮ ᱡᱷᱮᱲᱮ ᱡᱷᱮᱲᱮ ᱞᱤᱧ ᱵᱷᱚᱜᱟᱱ ᱫᱟ ᱧᱮᱞ᱾ ᱵᱷᱚᱜᱟᱱ᱾ ᱟᱹᱵᱤᱱᱟᱜ ᱡᱟᱸᱜᱟ ᱧᱮᱞ ᱵᱤᱱ ᱥᱮ, ᱚᱠᱟ ᱞᱮᱠᱟ ᱧᱮᱞᱚᱜ ᱠᱟᱱᱟ, ᱢᱤᱫᱴᱮᱱ ᱟᱹᱨᱩᱵ ᱠᱟᱛᱮ ᱟᱞᱚ ᱚᱲᱟᱜ ᱚᱱᱠᱟ ᱵᱟᱞᱚ ᱵᱚᱞᱚ ᱦᱚᱪᱚ᱾ ᱭᱟᱨ, ᱚᱱᱟ ᱴᱷᱤᱠ ᱜᱮᱭᱟ, ᱟᱫᱚ ᱵᱟᱝ ᱧᱮᱞᱮᱫ ᱦᱚᱲ ᱵᱚᱞᱚ ᱦᱚᱪᱚ᱾ ᱮ ᱜᱚ, ᱥᱟᱠᱨᱟᱛ ᱫᱚᱥᱟᱨ ᱠᱟᱱ ᱫᱚ, ᱟᱫᱚ ᱵᱷᱚᱜᱟᱱ ᱫᱟ ᱥᱟᱠᱨᱟᱛ, ᱵᱟᱹᱧ ᱠᱩᱥᱤᱭᱟᱜ᱾ ᱥᱟᱠᱨᱟᱛ ᱡᱚᱠᱷᱟᱱ ᱫᱚ ᱦᱟᱯᱮ ᱥᱮ᱾ ᱱᱚᱰᱮ ᱟᱞᱚ ᱵᱤᱱ ᱛᱟᱯᱟᱢᱟ᱾ ᱟᱞᱚ ᱵᱤᱱ, ᱟᱞᱚ ᱵᱤᱱ ᱛᱟᱯᱟᱢᱟ᱾ ᱱᱚᱰᱮ, ᱱᱚᱰᱮ ᱞᱟᱹᱭ ᱵᱤᱱ, ᱟᱞᱚ ᱵᱤᱱ ᱛᱟᱯᱟᱢᱟ᱾ ᱵᱟᱝᱟ, ᱵᱟᱹᱞᱤᱧ ᱛᱟᱯᱟᱢᱟ᱾ ᱦᱚᱲ ᱪᱮᱫ ᱠᱚ ᱞᱟᱹᱭᱟ, ᱱᱚᱰᱮ ᱦᱟᱺᱰᱤ, ᱚᱱᱟ ᱥᱟᱨᱮᱡ ᱦᱟᱺᱰᱤ ᱛᱮ ᱱᱚᱰᱮ ᱠᱷᱟᱹᱯᱟᱹᱨᱤ᱾ ᱵᱟᱝᱟ, ᱥᱟᱠᱨᱟᱛ ᱫᱚᱥᱟᱨ ᱫᱚ ᱚᱠᱚᱭ ᱜᱚᱛᱟᱨ ᱱᱚᱣᱟ ᱫᱷᱩᱛᱤ ᱠᱚᱨᱮ ᱦᱚᱸᱠᱚ ᱤᱡ ᱜᱮᱭᱟ, ᱵᱩᱡᱽ? ᱚᱱᱟ ᱫᱚ ᱩᱱᱟᱹᱜ ᱥᱟᱯᱷᱟ ᱞᱟᱹᱭ ᱞᱮᱠᱷᱟᱱ ᱫᱚ ᱥᱟᱠᱨᱟᱛ ᱨᱮᱫᱚ ᱵᱟᱝ ᱜᱟᱱᱚᱜᱼᱟ᱾ ᱟᱹᱵᱤᱱ ᱞᱟᱹᱭᱟᱵᱤᱱ ᱠᱷᱟᱱ ᱩᱱᱟᱹᱜ ᱤᱭᱟᱹ ᱡᱩᱠᱛᱤ ᱟᱞᱚᱵᱤᱱ ᱫᱮᱠᱷᱟᱣ᱾ ᱱᱩᱭ ᱛᱚ ᱫᱟᱜ ᱯᱚᱴᱚᱢ ᱟᱠᱟᱱᱟᱭ ᱪᱮᱫ ᱪᱚᱝ? ᱜᱮᱨᱮᱱᱴᱤ ᱵᱟᱹᱱᱩᱜ᱾ ᱵᱟᱭ ᱧᱟᱢᱟ᱾ ᱯᱚᱴᱚᱢ ᱟᱠᱟᱱᱟᱭ? ᱦᱳᱭ᱾ ᱮᱱᱟᱝ ᱠᱷᱚᱱᱮ ᱜᱩᱲᱫᱟᱹᱣ ᱵᱟᱲᱟᱜ ᱠᱟᱱᱟ᱾ ᱵᱟᱭ ᱧᱟᱢᱟ᱾ ᱩᱴᱷᱟᱹ, ᱞᱚᱜᱚᱱ ᱩᱴᱷᱟᱹ ᱢᱮᱥᱮ᱾ ᱦᱟᱺᱰᱤ ᱜᱮᱥᱮ ᱞᱤᱧ ᱧᱩᱭ ᱟᱠᱟᱫᱼᱟ᱾ ᱦᱮᱸ, ᱫᱚ ᱤᱭᱟᱹ ᱴᱷᱤᱠ ᱴᱷᱤᱠᱟᱹ ᱤᱭᱟᱹ ᱫᱚ ᱵᱟᱹᱱᱩᱜ ᱛᱟᱯᱮᱭᱟ, ᱦᱟᱸᱰᱮ ᱵᱟᱞ ᱵᱟᱲᱟ ᱦᱮᱡ ᱠᱟᱛᱮ ᱦᱟᱺᱰᱤ ᱯᱮ ᱧᱩᱭᱟ᱾ ᱟᱢᱟᱜ ᱦᱟᱺᱰᱤ ᱫᱚ ᱵᱟᱹᱧ ᱧᱩ ᱠᱟᱜᱼᱟ ᱤᱧ ᱫᱚ᱾ ᱟᱢ ᱵᱟᱵᱟ, ᱤᱧ ᱚᱠᱟ ᱞᱮᱠᱟ ᱧᱩ ᱠᱟᱜᱼᱟ᱾ ᱟᱹᱰᱤ ᱤᱫᱤ ᱢᱟᱢ ᱫᱟᱫᱟ ᱨᱟᱹᱜᱤ ᱜᱮ ᱵᱟᱲᱟᱭᱟ᱾ ᱮ, ᱟᱢ ᱚᱠᱚᱭ ᱞᱟᱹᱭᱟᱫ ᱢᱮᱭᱟ ᱱᱚᱰᱮ ᱦᱟᱺᱰᱤ ᱢᱮᱱᱟᱜᱼᱟ? ᱱᱩᱭ ᱜᱮ ᱞᱟᱹᱭ ᱠᱮᱫᱟ᱾ ᱵᱟᱭᱟ, ᱦᱮᱸ᱾ ᱟᱢ ᱛᱚᱨᱟ ᱪᱟᱯᱚᱲ ᱢᱮ, ᱟᱯᱲᱟᱜ ᱤᱧ ᱪᱟᱞᱟᱣ ᱠᱟᱱᱟ ᱛᱤᱥ ᱵᱟ? ᱦᱮᱸ? ᱟᱞᱮ ᱚᱲᱟᱜ ᱫᱚ ᱛᱤᱥᱮᱢ ᱤᱧ ᱱᱚᱝᱠᱟᱱ ᱦᱚᱲ ᱠᱟᱹᱱᱟᱹᱧ, ᱚᱲᱟᱜ ᱵᱟᱹᱧ ᱪᱟᱞᱟᱜᱼᱟ᱾ ᱟᱞᱮ ᱚᱲᱟᱜ ᱫᱚ ᱪᱮᱫᱟᱜ ᱮᱢ ᱪᱟᱞᱟᱣ ᱞᱮᱱᱟ? ᱦᱳᱭ᱾ ᱦᱮᱸ? ᱮ, ᱟᱢ ᱫᱚ ᱛᱷᱤᱨ ᱠᱚᱜ ᱢᱮᱥᱮ, ᱟᱢ ᱪᱚᱞᱚ ᱚᱱᱛᱮ ᱪᱟᱞᱟᱣ ᱢᱮ᱾ ᱚᱱᱛᱮ ᱨᱮ ᱟᱢ ᱪᱟᱞᱟᱜ ᱢᱮ᱾ ᱟᱢ ᱩᱴᱷᱟᱹ᱾ ᱵᱟᱝᱟ, ᱤᱧ ᱵᱟᱝ ᱛᱟᱦᱮᱸ ᱨᱮ, ᱤᱧ ᱵᱟᱹᱦᱩ ᱥᱟᱢᱱᱟ ᱨᱮ ᱱᱚᱝᱠᱟ ᱡᱚᱯᱚᱲ ᱡᱚᱯᱚᱲ ᱫᱩᱲᱩᱵ ᱠᱟᱛᱮ᱾ ᱭᱟ, ᱵᱟᱹᱧ ᱪᱤᱠᱟᱹ ᱠᱟᱛᱮ? ᱟᱢ ᱡᱮ ᱩᱰᱤ ᱪᱷᱩᱛᱤ ᱠᱟᱛᱷᱟᱢ ᱞᱟᱹᱭ᱾ ᱟᱫᱚ ᱩᱱᱟᱹᱜ ᱱᱚᱣᱟ ᱟᱢ ᱱᱚᱰᱮ ᱞᱟᱹᱭ ᱢᱮ, ᱤᱧ ᱪᱮᱫ, ᱠᱷᱟᱹᱞᱤ ᱱᱚᱜᱼᱚ ᱱᱚᱣᱟ ᱛᱮ ᱢᱤᱫ ᱜᱤᱞᱟᱹᱥ ᱮᱢ ᱮᱢ᱾ ᱦᱳᱭ, ᱡᱟᱦᱟᱱ ᱦᱟᱺᱰᱤ ᱜᱤᱧ ᱮᱢ ᱠᱟᱜ᱾ ᱡᱟᱦᱟᱱ ᱦᱟᱺᱰᱤ ᱜᱮ᱾ ᱦᱳᱭ᱾ ᱟᱢ ᱜᱮᱞᱟᱝ ᱪᱟᱯᱚᱲ ᱢᱮᱭᱟ᱾ ᱟᱢ ᱡᱩᱫᱤᱢ ᱞᱟᱹᱭᱟ ᱩᱱᱟᱹᱜ ᱠᱟᱛᱷᱟᱢ ᱞᱟᱹᱭ ᱠᱷᱟᱱ ᱫᱚ ᱩᱱᱟᱹᱜ ᱫᱚ ᱟᱹᱰᱤ ᱥᱟᱺᱜᱤᱧᱮᱢ ᱩᱭᱦᱟᱹᱨ ᱤᱫᱤᱭᱟ᱾ ᱟᱞᱚᱢ ᱨᱟᱹᱜᱤ ᱦᱚᱪᱚ, ᱤᱧ ᱫᱚ ᱟᱹᱰᱤ ᱴᱮᱱᱥᱚᱱ ᱠᱚᱲᱟ ᱠᱟᱹᱱᱟᱹᱧ ᱚᱲᱟᱜ᱾ ᱚᱱᱠᱟ ᱫᱚ ᱵᱟᱝ᱾ ᱟᱞᱮ ᱴᱷᱮᱱ ᱦᱚᱸ ᱧᱩᱧᱩ ᱫᱚᱢ ᱪᱟᱞᱟᱜᱼᱟ᱾ ᱵᱩᱫᱷᱤ᱾ ᱵᱟᱹᱧ ᱪᱟᱞᱟᱜᱼᱟ, ᱤᱧ ᱪᱤᱠᱟᱹᱭᱟ? ᱟᱞᱚᱵᱤᱱ ᱠᱟᱹᱭᱡᱟᱹᱜᱼᱟ, ᱪᱮᱫ ᱚᱱᱟ ᱫᱚ ᱢᱤᱫ ᱚᱱᱟ ᱫᱚ ᱥᱚᱢᱚᱭ ᱜᱮ ᱧᱮᱞᱟ, ᱪᱟᱞᱟᱜ ᱤᱧ ᱥᱮ ᱵᱟᱹᱧ ᱪᱟᱞᱟᱜᱼᱟ, ᱚᱱᱟ ᱥᱚᱢᱚᱭ ᱧᱮᱞᱟ᱾ ᱮ ᱜᱚ, ᱦᱮᱸ? ᱥᱟᱠᱨᱟᱛ ᱫᱚᱥᱟᱨ ᱠᱟᱱᱟ, ᱚᱱᱠᱟ ᱫᱚ ᱵᱟᱠᱚ ᱢᱮᱛᱟ ᱠᱚᱣᱟ ᱡᱟᱦᱟᱸᱭ ᱜᱮᱠᱚ ᱵᱟᱝ, ᱦᱤᱡᱩᱜᱼᱟ᱾ ᱦᱮᱡ ᱠᱟᱛᱮ ᱱᱚᱰᱮ ᱵᱤᱱᱟᱹ ᱡᱟᱸᱜᱟ, ᱵᱤᱱᱟᱹ ᱚᱱᱟ ᱟᱹᱨᱩᱵ ᱠᱟᱛᱮ ᱱᱚᱰᱮ ᱯᱤᱸᱰᱟᱹ ᱨᱮ ᱵᱚᱞᱚ ᱠᱟᱛᱮ ᱟᱨ ᱟᱢ ᱥᱟᱢᱱᱟ ᱨᱮ ᱫᱩᱲᱩᱵ ᱠᱟᱛᱮ ᱚᱱᱟ ᱡᱟᱸᱜᱟ ᱛᱮᱠᱚ ᱛᱤᱡᱩ ᱠᱟᱜ ᱛᱤᱧᱟ, ᱛᱤᱡᱩ ᱠᱟᱜ ᱛᱤᱧᱟ ᱠᱚ᱾ ᱥᱟᱯᱷᱟ ᱥᱟᱹᱯᱷᱤ ᱠᱟᱛᱮ ᱟᱞᱮ ᱫᱷᱩᱯ ᱠᱚᱞᱮ ᱞᱟᱜᱟᱣᱟ᱾ ᱦᱮᱸ, ᱥᱮᱛᱟᱜ ᱨᱮ ᱛᱩᱯᱩ ᱯᱷᱟᱨᱪᱟ ᱠᱟᱛᱮ ᱟᱞᱮ ᱞᱮ ᱫᱷᱩᱯ ᱠᱚᱞᱮ ᱞᱟᱜᱟᱣᱟ, ᱟᱢ ᱴᱷᱮᱱ ᱚᱱᱠᱟ ᱦᱮᱡ ᱜᱚᱫᱚᱜ ᱟᱢ ᱠᱷᱟᱹᱞᱤ᱾ ᱧᱩ ᱫᱚ ᱤᱧ ᱧᱩ ᱢᱟᱱᱟ ᱠᱟᱜ ᱢᱤᱭᱟᱹᱧ ᱥᱮ? ᱟᱫᱚ ᱚᱱᱟ ᱢᱮᱱᱛᱮ ᱟᱫᱚ ᱧᱩ ᱫᱚ ᱪᱮᱫ ᱱᱟᱦᱟᱜ ᱟᱨᱮ ᱤᱧᱟᱹᱜ ᱦᱟᱱᱛᱮ ᱠᱷᱚᱱᱤᱧ ᱪᱟᱦᱟᱵ ᱠᱟᱜᱼᱟ? ᱵᱟᱝ, ᱵᱟᱝ, ᱱᱚᱛᱮ ᱨᱮ ᱡᱟᱭᱜᱟ ᱵᱟᱹᱱᱩᱜᱼᱟ, ᱚᱱᱛᱮ ᱨᱮᱢ ᱫᱩᱲᱩᱵ ᱞᱮᱱᱠᱷᱟᱱ ᱱᱚᱰᱮ ᱫᱚ ᱩᱨᱤᱜᱼᱟ, ᱞᱮᱴᱚ ᱪᱚᱸᱫᱟᱧ ᱵᱷᱮᱡᱟ ᱦᱚᱴᱚ ᱠᱟᱫᱮᱭᱟ᱾ ᱦᱟᱸᱰᱮ ᱪᱟᱞᱟᱣ ᱠᱟᱛᱮ ᱦᱟᱸᱰᱮ ᱢᱚᱨᱚ ᱠᱚᱨᱟ᱾ ᱦᱳᱭ, ᱫᱟᱜ ᱠᱚᱫᱚᱧ ᱮᱢᱟᱫᱮ ᱛᱟᱦᱮᱸᱫ ᱜᱮ, ᱟᱫᱚ ᱟᱹᱨᱩᱵ ᱠᱚᱜ ᱜᱮᱭᱟᱭ ᱯᱟᱞᱮ, ᱟᱢᱮᱢ ᱦᱮᱡ ᱮᱱᱟ ᱟᱫᱚ᱾ ᱟᱢ ᱜᱮ ᱞᱟᱹᱭᱟᱢ ᱛᱮ, ᱠᱚᱢ ᱧᱚᱜ ᱜᱮ ᱢᱮᱱᱟᱜ ᱫᱚ, ᱟᱫᱚ ᱤᱧ ᱪᱮᱫ ᱤᱧ ᱞᱟᱹᱭᱟᱢ ᱞᱟᱹᱭ ᱢᱮ? ᱦᱚᱲ ᱜᱮ ᱮᱱᱛᱮ ᱪᱟᱵᱟ᱾ ᱵᱟᱝ, ᱟᱢ ᱥᱟᱠᱨᱟᱛ ᱨᱮᱫᱚ ᱵᱷᱚᱜᱟᱱ, ᱵᱷᱚᱜᱟᱱ ᱥᱟᱠᱨᱟᱛ ᱨᱮᱫᱚ ᱠᱚ ᱧᱩᱭ ᱜᱮᱭᱟ, ᱚᱱᱠᱟ ᱵᱟᱠᱚ ᱢᱟᱱᱟ ᱠᱚᱣᱟ, ᱵᱩᱡᱷᱟᱹᱣ? ᱤᱧ ᱱᱚᱜᱼᱚᱭ ᱢᱮᱛᱟᱫᱤᱧ ᱫᱚ᱾ ᱥᱟᱠᱨᱟᱛ ᱫᱚ ᱪᱟᱞᱟᱣᱱᱟ ᱦᱚᱞᱟ᱾ ᱱᱚᱣᱟ ᱫᱚ ᱵᱟᱹᱧ ᱦᱤᱲᱤᱧ ᱫᱟᱲᱮᱭᱟᱜᱼᱟ᱾ ᱦᱮᱸ? ᱵᱟᱹᱧ ᱦᱤᱲᱤᱧ ᱫᱟᱲᱮᱭᱟᱜᱼᱟ᱾ ᱚᱯᱚᱢᱟᱱ ᱠᱤᱫᱤᱧ᱾ ᱩᱴᱷᱟᱹᱣ, ᱟᱞᱚᱢ ᱦᱤᱲᱤᱧᱟ, ᱩᱴᱷᱟᱹᱣ᱾ ᱦᱮᱞᱮ, ᱢᱟᱱᱮ ᱦᱤᱞᱤ ᱫᱚᱭ ᱵᱩᱡᱷᱟᱹᱜ ᱠᱟᱱᱟ, ᱟᱢ ᱪᱷᱟᱲᱟ ᱵᱟᱢ ᱵᱩᱡᱷᱟᱹᱜ ᱠᱟᱱᱟ᱾ ᱟᱢ ᱯᱟᱴᱮ ᱱᱚᱰᱮ ᱵᱚᱫᱢᱟᱥ ᱮᱢ ᱵᱩᱡᱷᱟᱹᱣ ᱞᱮᱭᱟ᱾ ᱪᱟᱞ, ᱱᱚᱰᱮ ᱦᱮᱡ ᱠᱚᱜ ᱛᱮᱠᱚ ᱧᱩᱭᱟ᱾ ᱮ, ᱚᱱᱟ ᱞᱚᱜᱚᱱ ᱞᱮᱴᱚ ᱠᱚ ᱪᱚᱸᱫᱟᱭ᱾ ᱥᱟᱨ, ᱨᱟᱹᱜᱤ ᱡᱟᱞᱟᱛᱮ ᱦᱮᱡ ᱢᱮ, ᱦᱮᱡ ᱢᱮ, ᱚᱠᱟᱨᱤᱧ ᱪᱟᱞᱟᱜ ᱟᱹᱧ? ᱥᱟᱨ, ᱤᱧ ᱵᱟᱹᱦᱩ ᱨᱚᱦᱮᱫ ᱢᱮ, ᱨᱚᱦᱮᱫ ᱦᱚᱴᱚ ᱠᱟᱫᱮᱭᱟ᱾ ᱪᱮᱫ ᱪᱤᱠᱟᱹ ᱦᱩᱭᱩᱜᱼᱟ? ᱵᱟᱝ, ᱵᱩᱫᱷᱤ ᱛᱚᱠᱚ ᱚᱲᱟᱜ ᱜᱤᱧ ᱪᱟᱞᱟᱜ᱾ ᱦᱤᱞᱤ! ᱦᱤᱞᱤ! ᱦᱤᱞᱤᱭᱟ! ᱮ, ᱟᱹᱰᱤ ᱩᱫᱽᱜᱟᱹᱨ ᱠᱟᱛᱮᱢ ᱡᱟᱹᱯᱤᱫᱮᱫ ᱛᱮᱭᱟ? ᱨᱚᱦᱚᱲ ᱯᱤᱴᱷᱟᱹ ᱡᱚᱢ ᱠᱟᱛᱮ? ᱳᱭ, ᱥᱟᱠᱨᱟᱛ ᱨᱮ ᱟᱞᱚᱢ ᱞᱟᱹᱭᱟ, ᱚᱱᱠᱟᱧ ᱡᱚᱢ ᱞᱮᱜᱼᱟ, ᱢᱟᱱᱮ ᱡᱟᱹᱯᱤᱫ ᱛᱮᱦᱚᱸ ᱵᱟᱹᱧ ᱯᱚᱴᱟᱜ ᱠᱟᱱᱟ, ᱵᱟᱲᱟᱭ᱾ ᱩᱱᱟᱹᱜ ᱡᱟᱹᱯᱤᱫ ᱥᱟᱱᱟᱧ ᱠᱟᱱᱟ᱾ ᱟᱢ ᱦᱮᱡ ᱮᱱᱟᱢ, ᱚᱠᱟ ᱥᱮᱱ? ᱤᱧ ᱫᱟᱫᱟ ᱢᱮᱱᱟᱭ? ᱵᱟᱝ, ᱮ, ᱵᱟᱹᱪᱩᱜ ᱮᱭᱟ, ᱚᱱᱟ ᱠᱷᱟᱹᱛᱤᱨ ᱜᱮ ᱮᱠᱞᱟ ᱮᱠᱞᱟᱧ ᱩᱫᱩᱨ ᱡᱚᱝᱟᱜ ᱠᱟᱱᱟ᱾ ᱚ ᱦᱚᱸ᱾ ᱪᱮᱫ ᱫᱟᱥᱟ ᱦᱳᱭ? ᱟᱫᱚ ᱵᱟᱲᱟᱭ ᱜᱮᱭᱟᱢ, ᱚᱱᱟ ᱥᱟᱨᱮᱡ ᱯᱷᱟᱨᱮᱡ ᱢᱮᱱᱟᱜ ᱥᱮ ᱵᱟᱝ? ᱮᱭᱟ ᱢᱟ᱾ ᱭᱟ, ᱚᱱᱟ ᱠᱷᱟᱹᱛᱤᱨ ᱜᱮ᱾ ᱢᱟᱱᱮ ᱰᱤᱥᱴᱟᱵ ᱠᱤᱫᱤᱧᱟ ᱚᱱᱟ ᱠᱷᱟᱹᱛᱤᱨ᱾ ᱭᱟ, ᱰᱤᱥᱴᱟᱵ ᱫᱚ ᱪᱮᱫ, ᱱᱤᱛ ᱫᱚ ᱡᱚᱢ ᱠᱮᱜᱼᱟ ᱵᱚᱱ, ᱧᱩ ᱠᱮᱜᱼᱟ ᱵᱚᱱ, ᱨᱟᱹᱥᱠᱟᱹ ᱠᱟᱹᱴᱤᱡ, ᱟᱫᱚ ᱛᱮᱦᱮᱧ ᱚᱱᱟ ᱢᱮᱴᱟᱣ ᱧᱚᱜ ᱦᱩᱭᱩᱜᱼᱟ᱾ ᱵᱟᱝᱟ, ᱢᱮᱱᱟᱜ ᱜᱮᱭᱟ, ᱧᱮᱞ ᱢᱮ ᱦᱟᱸᱜ, ᱭᱟ᱾ ᱦᱮᱸ, ᱟᱹᱲᱤᱥ ᱜᱤᱧ ᱟᱹᱲᱤᱥᱚᱜ ᱠᱟᱱᱟ᱾ ᱭᱟ, ᱤᱧ ᱤᱭᱟᱹ ᱠᱮᱜ ᱜᱮ, ᱩᱱᱤ ᱧᱟᱯᱟᱢ ᱨᱮ ᱟᱹᱲᱤᱥ ᱦᱚᱪᱚ ᱠᱤᱫᱤᱧᱟ ᱟᱹᱰᱤ ᱵᱟᱡᱮ᱾ ᱭᱟ, ᱥᱟᱨᱮᱡ ᱪᱚᱞᱮ ᱛᱟᱦᱮᱸ ᱠᱚᱢ ᱧᱚᱜ ᱢᱤᱫ ᱵᱟᱹᱴᱤ ᱜᱟᱱ ᱢᱮᱨᱟ᱾ ᱩᱱᱤ ᱟᱹᱰᱤ ᱜᱟᱱ ᱦᱚᱲ ᱠᱚ ᱦᱮᱡ ᱮᱱᱟ, ᱵᱩᱲᱩᱡ ᱪᱟᱵᱟᱣᱟᱫ ᱠᱚᱣᱟ ᱚᱲᱟᱜ᱾ ᱚ ᱦᱚᱸ, ᱢᱟᱱᱮ ᱟᱫᱚᱢ ᱞᱟᱹᱭᱟ ᱱᱩᱭ ᱦᱤᱞᱤ ᱴᱷᱮᱱ ᱯᱟᱪᱮ ᱛᱟᱦᱮᱸ ᱦᱳᱭ, ᱟᱫᱚ ᱞᱟᱹᱭᱟᱭ ᱠᱟᱱ ᱛᱟᱦᱮᱸ ᱤᱧ, ᱞᱮᱴᱚ ᱱᱟᱦᱟᱜ ᱪᱚᱸᱫᱟ ᱧᱚᱜ ᱟᱹᱧ ᱢᱮ᱾ ᱭᱟ, ᱵᱮᱥ ᱵᱟᱭ ᱵᱩᱡᱷᱟᱹᱜ ᱠᱟᱱᱟ ᱥᱮ᱾ ᱟᱫᱚ ᱚᱱᱟ ᱜᱮ ᱱᱟᱦᱟᱜ ᱤᱧ ᱪᱟᱠᱷᱱᱟ ᱠᱟᱛᱮ ᱚᱱᱟ ᱢᱤᱫ ᱵᱟᱹᱴᱤ ᱢᱮᱨᱟ ᱚᱠᱟ, ᱚᱱᱟ ᱜᱮ ᱱᱟᱦᱟᱜ ᱤᱧ ᱧᱩ ᱟᱬᱜᱚ ᱧᱚᱜ ᱠᱮᱭᱟ ᱦᱩᱱᱟᱹᱝ᱾ ᱵᱩᱡᱷᱟᱹᱣ? ᱱᱩᱭ ᱥᱟᱞᱟᱜ ᱦᱚᱸ ᱮᱢ ᱪᱟᱵᱟ ᱠᱚ᱾ ᱮᱭᱟ, ᱠᱚᱢ ᱧᱚᱜ ᱜᱮ ᱢᱮᱱᱟᱜᱼᱟ ᱵᱩᱡᱷᱟᱹᱣ᱾ ᱟᱢ ᱫᱟᱫᱟ ᱟᱢᱮ ᱢᱮᱛᱟᱫ ᱫᱤᱧ ᱛᱟᱦᱮᱸᱫ ᱟᱞᱚᱢ ᱵᱚᱰᱚᱡ ᱟᱠᱚᱣᱟ᱾ ᱤᱧ ᱫᱟᱫᱟ, ᱤᱭᱟᱹ, ᱥᱟᱹᱨᱤᱜᱮ ᱚᱠᱟ ᱟᱠᱟᱱ ᱛᱮ? ᱟᱢ ᱫᱟᱫᱟ ᱫᱚ ᱪᱮᱫ? ᱩᱱᱤ ᱫᱚ ᱠᱟᱹᱢᱤ ᱩᱴᱷᱟᱹᱣ ᱮᱱᱟ ᱮᱱᱦᱚᱸ᱾ ᱮ, ᱠᱟᱹᱢᱤ ᱚᱱᱟ ᱥᱟᱠᱨᱟᱛ ᱛᱮ ᱡᱚᱢ ᱠᱮᱫ ᱛᱮ ᱪᱟᱞᱟᱣ ᱮᱱᱟ? ᱟᱨ ᱵᱟᱝ ᱪᱮᱛᱟ? ᱚᱠᱟᱨᱮ ᱪᱟᱞᱟᱣ ᱮᱱᱟ? ᱵᱷᱚᱫᱨᱚ᱾ ᱚ, ᱨᱮᱞ ᱠᱟᱹᱢᱤ ᱵᱟ? ᱟᱨ ᱵᱟᱝ ᱭᱟ, ᱪᱮᱛᱟ? ᱩᱱᱠᱩ ᱫᱚ 5 ᱫᱤᱱ ᱯᱚᱨᱮ ᱠᱚ ᱦᱤᱡᱩᱜᱼᱟ, ᱟᱢ ᱫᱚ ᱞᱟᱹᱭ ᱜᱮ ᱞᱟᱹᱭ ᱠᱟᱜ ᱢᱮ ᱚᱲᱟᱜ᱾ ᱭᱟ, ᱵᱟᱝᱟ, ᱨᱩᱣᱟᱹᱲ ᱦᱤᱡᱩᱜᱼᱟ᱾ ᱞᱟᱹᱭ ᱠᱟᱜ᱾ ᱥᱟᱠᱨᱟᱛ ᱟᱹᱣᱨᱤ ᱪᱟᱵᱟᱜ ᱫᱚ᱾ ᱱᱚᱣᱟ ᱥᱟᱠᱨᱟᱛ ᱵᱟᱝ ᱪᱟᱵᱟᱜ ᱵᱷᱳᱨ ᱫᱚ ᱦᱟᱸᱜ ᱡᱤᱣᱤ ᱟᱥᱤ ᱵᱟᱭ ᱦᱟᱛᱟᱲᱚᱜᱼᱟ᱾ ᱦᱮᱸ᱾ ᱤᱱᱟᱹ ᱯᱚᱨᱮ ᱦᱟᱸᱜ ᱥᱟᱠᱨᱟᱛ ᱪᱟᱵᱟ ᱯᱚᱨᱮ ᱫᱚ ᱦᱟᱸᱜ ᱵᱟᱥᱟ᱾ ᱟᱫᱚ ᱚᱸᱰᱮ ᱜᱮᱠᱚ ᱛᱟᱦᱮᱱᱟ᱾ ᱟᱫᱚ ᱚᱸᱰᱮ ᱫᱮᱡᱚᱜ ᱠᱟᱱᱟᱭ ᱚᱱᱮ᱾ ᱧᱮᱞ ᱢᱮ, ᱵᱟᱭ ᱦᱤᱡᱩᱜᱼᱟ, ᱞᱟᱹᱭᱟᱫ ᱢᱮ᱾ ᱦᱮᱸ? ᱵᱟᱭ ᱦᱤᱡᱩᱜᱼᱟ, ᱤᱧ ᱵᱟᱲᱟᱭ ᱜᱮᱭᱟ᱾ ᱦᱤᱡᱩᱜ ᱟᱭ ᱭᱟ᱾ ᱦᱮᱸ, ᱚᱱᱟ ᱪᱷᱟᱲᱟ, ᱤᱧᱟᱜ ᱠᱟᱛᱷᱟ ᱫᱚ ᱵᱟᱢ ᱜᱤᱰᱤᱭᱟ᱾ ᱠᱷᱟᱹᱞᱤ ᱚᱱᱟ ᱵᱟᱲᱟᱭ ᱠᱷᱟᱹᱛᱤᱨ᱾ ᱭᱟ, ᱪᱚ, ᱪᱚ, ᱪᱚ᱾ ᱭᱟ, ᱚᱠᱟ ᱫᱟᱬᱟ ᱠᱟᱱ ᱜᱮ ᱵᱟᱝ ᱵᱟᱹᱧ ᱠᱟᱱᱟ ᱭᱟ᱾ ᱮᱭ ᱥᱟᱞᱟ, ᱱᱩᱭ ᱦᱚᱲ ᱤᱫᱤ ᱠᱟᱛᱮ ᱫᱚ ᱵᱟᱝ ᱜᱟᱱᱚᱜᱼᱟ, ᱵᱩᱡᱷᱟᱹᱣ᱾ ᱱᱟᱨᱟᱱ, ᱟᱸᱡᱚᱢ ᱢᱮ᱾ ᱚᱠᱟ ᱞᱟᱛᱟᱨ ᱥᱮᱱᱮᱢ ᱪᱩᱨᱤᱧ ᱟᱬᱜᱚᱭᱮᱱᱟ? ᱴᱮᱱᱥᱚᱱ ᱪᱟᱵᱟᱭᱮᱱᱟ, ᱟᱸᱡᱚᱢ ᱢᱮ, ᱱᱟᱨᱟᱱ᱾ ᱦᱮᱸ, ᱟᱹᱰᱤ ᱪᱮᱫ ᱮᱢ? ᱟᱹᱰᱤ ᱡᱳᱨᱮ ᱚᱯᱚᱢᱟᱱ ᱠᱮᱫ ᱞᱟᱝᱟᱭ, ᱵᱩᱡᱷᱟᱹᱣ᱾ ᱟᱫᱚ ᱵᱟᱠᱷᱟᱱ? ᱱᱚᱝᱠᱟ ᱫᱚ, ᱢᱟᱱᱮ, ᱥᱟᱠᱨᱟᱛ ᱯᱟᱨᱟᱵᱽ ᱨᱮᱫᱚ ᱵᱟᱠᱚ ᱚᱯᱚᱢᱟᱱ ᱠᱚᱣᱟ᱾ ᱛᱚᱵᱮ? ᱟᱹᱰᱤ ᱡᱳᱨᱮ ᱚᱯᱚᱢᱟᱱ ᱠᱮᱫ ᱞᱟᱝᱟ᱾ ᱯᱟᱨᱟᱵᱽ ᱠᱟᱱᱟ᱾ ᱯᱟᱨᱟᱵᱽ ᱨᱮ ᱚᱠᱚᱭ ᱦᱟᱺᱰᱤ ᱧᱩ ᱢᱟᱱᱟᱭᱟ? ᱴᱷᱤᱠ ᱜᱮᱭᱟ᱾ ᱱᱤᱛᱚᱜ ᱤᱧ ᱪᱟᱞᱟᱜ ᱠᱟᱱᱟ ᱦᱟᱸᱜ, ᱵᱩᱡᱷᱟᱹᱣ᱾ ᱟᱢ ᱟᱯᱮ ᱚᱲᱟᱜ ᱮᱢ ᱪᱟᱞᱟᱜᱼᱟ ᱥᱮ ᱟᱞᱮ ᱴᱷᱮᱱ? ᱦᱮᱸ? ᱦᱮᱸ? ᱤᱧ? ᱦᱮᱸ? ᱟᱯᱮ ᱚᱲᱟᱜ ᱨᱮ ᱦᱟᱺᱰᱤ ᱢᱮᱱᱟᱜᱼᱟ? ᱦᱟᱺᱰᱤ ᱫᱮᱭᱟ ᱵᱟᱝᱟ᱾ ᱦᱮᱸ? ᱜᱤᱛᱤᱡ ᱡᱤᱨᱟᱹᱜ ᱠᱷᱟᱱ ᱫᱚ ᱪᱚᱞᱚ ᱟᱞᱮ ᱚᱲᱟᱜ, ᱤᱧ ᱫᱚᱧ ᱜᱤᱛᱤᱡ ᱡᱤᱨᱟᱹᱜ ᱞᱟᱹᱜᱤᱫ᱾ ᱵᱚᱦᱚᱜ ᱠᱷᱟᱹᱞᱤ ᱫᱚᱜ ᱫᱚᱜᱚᱜ ᱠᱟᱱ ᱛᱤᱧᱟ, ᱵᱩᱡᱷᱟᱹᱣ᱾ ᱦᱮᱸ᱾ ᱜᱤᱛᱤᱡ ᱡᱤᱨᱟᱹᱜ ᱠᱷᱟᱱ ᱫᱚ ᱟᱞᱮ ᱚᱲᱟᱜ ᱤᱧ ᱤᱫᱤ ᱢᱮᱭᱟ, ᱵᱟᱠᱷᱟᱡ ᱫᱚ ᱟᱯᱮ ᱚᱲᱟᱜ ᱥᱮᱱᱚᱜ᱾ ᱵᱟᱝᱟ, ᱤᱧ ᱟᱞᱮ ᱚᱲᱟᱜ ᱤᱧ ᱪᱟᱞᱟᱜᱼᱟ᱾ ᱦᱮᱸ, ᱴᱷᱤᱠ ᱜᱮᱭᱟ ᱛᱚᱵᱮ᱾ ᱚᱸᱰᱮ ᱠᱷᱚᱡ ᱞᱟᱝ ᱦᱟᱱᱛᱮ ᱱᱟᱛᱮᱜᱼᱟ᱾ ᱦᱮᱸ᱾ ᱴᱷᱤᱠ ᱠᱚᱲᱟ ᱠᱟᱱᱟ᱾ ᱦᱮᱸ? ᱴᱷᱤᱠ ᱠᱚᱲᱟ ᱠᱟᱱᱟ ᱞᱟᱹᱭᱟ᱾ ᱮ, ᱡᱩᱴᱤᱡ ᱠᱚ᱾ ᱮᱭᱟ, ᱡᱩᱴᱤᱡ ᱟᱯᱮᱭᱟᱜ ᱱᱚᱣᱟ ᱤᱧ ᱧᱩ ᱦᱚᱪᱚ ᱫᱟᱲᱮᱭᱟᱜ ᱜᱮᱭᱟ ᱥᱮ ᱵᱟᱝ? ᱭᱟ, ᱦᱟᱣ ᱪᱟᱠᱟᱢ ᱤᱭᱟᱹ᱾ ᱮ, ᱪᱮᱫ ᱮᱢ ᱪᱤᱠᱟᱹᱭᱟ ᱞᱟᱹᱭ ᱢᱮᱥᱮ? ᱡᱚᱛᱚ ᱚᱱᱟ ᱞᱮᱴᱚ ᱠᱚ ᱡᱟᱦᱟᱸ ᱮ, ᱚᱱᱟ ᱫᱚ ᱪᱟᱵᱟᱜ ᱠᱟᱱᱟ ᱥᱮ, ᱩᱱᱠᱩ ᱟᱥᱮᱱ ᱢᱟᱞᱟ ᱮᱢ ᱪᱟᱵᱟᱜ ᱠᱚᱣᱟ᱾ ᱚ, ᱜᱟᱹᱲᱤ ᱟᱥᱮᱱ ᱢᱟᱞᱟ ᱮᱢᱟᱜ ᱠᱚᱣᱟ᱾ ᱦᱮᱸ᱾ ᱮ, ᱟᱹᱰᱤ ᱠᱚᱲᱟ ᱠᱟᱱᱟ, ᱠᱚᱲᱟ ᱠᱟᱱᱟ᱾ ᱵᱤᱥ ᱞᱮᱠᱟ ᱵᱩᱡᱷᱟᱹᱜ ᱠᱟᱱᱟ᱾ ᱭᱟ, ᱢᱟᱥᱮ, ᱟᱢᱤᱧ ᱮᱢ ᱟᱫᱷᱟᱜ ᱢᱮ, ᱟᱢ ᱫᱟᱫᱟ ᱮ ᱧᱮᱞ ᱦᱚᱴᱚ ᱞᱮᱜᱼᱟ, ᱟᱫᱚ ᱤᱭᱟᱹ ᱧᱚᱜ ᱟᱠᱟᱱᱟ ᱦᱟᱸᱜ, ᱱᱟᱹᱫᱩᱵ ᱧᱚᱜ ᱟᱠᱟᱱᱟ ᱦᱟᱸᱜ, ᱟᱢ ᱦᱮᱸᱫᱮᱭᱟ ᱦᱟᱸᱜ᱾ ᱵᱟᱭ, ᱪᱮᱫ ᱵᱟᱭ? ᱟᱢ ᱞᱟᱹᱭᱟᱢ ᱥᱮ, ᱩᱱᱤ ᱮᱠᱫᱚᱢ ᱚᱱᱟ ᱵᱩᱡᱷᱟᱹᱣ ᱠᱮᱫᱟ᱾ ᱮ, ᱨᱮ᱾ ᱭᱟ, ᱟᱨ ᱠᱟᱹᱴᱤᱡ ᱢᱮᱱᱟᱜ ᱠᱷᱟᱱ ᱟᱨ ᱠᱚᱢ ᱧᱚᱜ ᱟᱹᱜᱩᱭ ᱢᱮ, ᱦᱮᱸ? ᱟᱨ ᱠᱟᱹᱴᱤᱡ᱾ ᱭᱟ, ᱵᱟᱵᱟ᱾ ᱭᱟ, ᱟᱫᱚ ᱵᱟᱝ ᱦᱮᱸ? ᱭᱟ, ᱡᱟᱦᱟᱸ ᱜᱮ ᱧᱟᱢ ᱟᱠᱟᱫ ᱭᱟ, ᱢᱮ, ᱟᱹᱰᱤ, ᱟᱹᱰᱤ ᱠᱚᱲᱟ, ᱭᱟ᱾ ᱵᱟᱨ ᱡᱮᱠᱷᱟ ᱧᱩᱨᱩ ᱪᱤᱱᱪᱤᱱᱟ ᱵᱩᱡᱷᱟᱹᱣ ᱠᱮᱫᱟ᱾ ᱵᱟᱨ ᱡᱮᱠᱷᱟ ᱰᱷᱚᱠ ᱨᱮᱜᱮ᱾ ᱚᱱᱟ ᱜᱮ᱾ ᱮ, ᱞᱮ, ᱞᱮ᱾ ᱮ, ᱵᱷᱚᱸᱰᱟ! ᱵᱷᱚᱜᱟᱱ ᱫᱟ? ᱱᱚᱣᱟ ᱫᱚ ᱪᱮᱫ ᱮᱢ ᱪᱤᱠᱟᱹᱭᱟ, ᱵᱷᱚᱜᱟᱱ ᱫᱟ? ᱵᱩᱫᱷᱤ ᱵᱮᱴᱟ᱾ ᱦᱮᱸ? ᱵᱷᱚᱜᱟᱱ ᱫᱟ, ᱱᱚᱣᱟ ᱫᱚ ᱪᱮᱫ ᱮᱢ ᱪᱤᱠᱟᱹᱭᱟ? ᱫᱩᱲᱩᱵ ᱢᱮ᱾ ᱢᱟ, ᱫᱩᱲᱩᱵ ᱢᱮ, ᱟᱢ ᱦᱚᱧ ᱟᱹᱜᱩ ᱛᱚᱨᱟ ᱟᱢ ᱠᱷᱟᱱ᱾ ᱮ, ᱵᱩᱫᱷᱤ ᱵᱮᱴᱟ᱾ ᱮ, ᱦᱤᱞᱤ, ᱱᱚᱣᱟ ᱫᱚ ᱟᱢ ᱦᱚᱸ ᱵᱮᱥ ᱵᱟᱢ ᱠᱟᱹᱢᱤᱭᱮᱫᱼᱟ᱾ ᱪᱮᱫ ᱵᱮᱥ ᱫᱚ ᱵᱟᱹᱪᱩᱜ? ᱭᱟ, ᱤᱧ ᱫᱟᱫᱟ ᱵᱟᱹᱱᱩᱜ ᱮᱭᱟ ᱢᱮᱱᱛᱮ ᱟᱢ ᱫᱚ ᱵᱷᱚᱜᱟᱱ ᱫᱟ ᱥᱟᱞᱟᱜ ᱱᱚᱝᱠᱟ ᱪᱮᱫ ᱮᱢ ᱨᱚᱯᱚᱲ ᱠᱟᱱᱟ? ᱮ, ᱵᱟᱝᱟ, ᱨᱚᱯᱚᱲ ᱫᱚ ᱵᱟᱝᱟ, ᱦᱟᱺᱰᱤ ᱠᱟᱹᱴᱤᱡ ᱮ ᱠᱷᱚᱡ ᱠᱮᱜᱼᱟ, ᱵᱩᱡᱷᱟᱹᱣ᱾ ᱚᱱᱟ ᱦᱟᱺᱰᱤ ᱜᱮ ᱠᱚᱢ ᱧᱚᱜ ᱤᱧ ᱚᱰᱚᱠ ᱟᱹᱜᱩᱣᱟᱫ ᱫᱮᱭᱟ᱾ ᱚᱲᱟᱜ ᱨᱮ ᱧᱮᱞ, ᱢᱟᱱᱮ, ᱤᱧ ᱵᱷᱚᱨᱥᱟ ᱨᱮ ᱟᱢ ᱤᱧ ᱫᱟᱫᱟᱭ ᱵᱟᱹᱜᱤ ᱦᱚᱴᱚ ᱠᱟᱜ ᱢᱮ, ᱡᱮ ᱚᱠᱚᱭ ᱠᱚ ᱥᱟᱞᱟᱜ ᱪᱮᱫ ᱠᱟᱛᱷᱟᱜ ᱟᱭ, ᱪᱤᱠᱟᱹᱜ ᱟᱭ, ᱚᱱᱟ ᱠᱚ ᱡᱷᱚᱛᱚ ᱞᱟᱹᱭᱟᱹᱧ ᱢᱮ᱾ ᱟᱢ ᱫᱚ ᱱᱚᱰᱮ ᱵᱷᱚᱜᱟᱱ ᱫᱟ ᱥᱟᱞᱟᱜ ᱥᱩᱨ ᱥᱩᱨ ᱫᱩᱲᱩᱵ ᱠᱟᱛᱮ ᱨᱚᱯᱚᱲ ᱠᱟᱱᱟ᱾ ᱵᱩᱫᱷᱤ ᱵᱮᱴᱟ᱾ ᱠᱟᱛᱷᱟ ᱠᱚᱫᱚ ᱵᱟᱝ ᱵᱩᱡᱷᱟᱹᱣ᱾ ᱮ, ᱵᱩᱫᱷᱤ ᱵᱮᱴᱟ, ᱟᱸᱡᱚᱢ ᱢᱮ᱾ ᱟᱸᱡᱚᱢ ᱢᱮ᱾ ᱤᱧ ᱦᱚᱸ ᱛᱟᱛᱚ ᱟᱞᱚᱢ ᱡᱮᱫᱚᱜᱼᱟ, ᱪᱮᱫ? ᱭᱟ, ᱮᱱᱟᱝ ᱤᱧ ᱪᱟᱞᱟᱣ ᱞᱮᱱᱟ, ᱯᱟᱞᱮ ᱟᱢ ᱜᱮᱢ ᱞᱟᱜᱟ ᱩᱰᱩᱠ ᱠᱤᱫᱤᱧᱟ ᱟᱯᱮ ᱚᱲᱟᱜ ᱠᱷᱚᱱ᱾ ᱟᱞᱮ ᱚᱲᱟᱜ ᱪᱤᱠᱟᱹᱛᱮᱢ ᱦᱮᱡ ᱮᱱᱟ? ᱦᱩᱰᱤᱧ ᱠᱟᱛᱷᱟ ᱫᱚ ᱵᱟᱠᱚ ᱥᱟᱵᱟ᱾ ᱦᱳᱭ, ᱦᱳᱭ᱾ ᱫᱟᱫᱟ ᱛᱚ ᱞᱟᱹᱭ ᱤᱭᱟᱹ ᱧᱚᱜ ᱜᱮ, ᱤᱱᱟᱹ ᱫᱚ ᱵᱟᱠᱚ ᱥᱟᱵᱟ ᱠᱚ᱾ ᱦᱮᱸ? ᱤᱱᱟᱹ ᱫᱚ ᱜᱟᱱᱚᱜ ᱜᱮᱭᱟ᱾ ᱪᱮᱫ ᱜᱟᱱᱚᱜ? ᱫᱚᱠᱛᱟ ᱠᱟᱹᱴᱤᱡ ᱟᱹᱜᱩᱭ ᱛᱟᱞᱟᱝ ᱥᱮ, ᱫᱚᱠᱛᱟ᱾ ᱟᱢ ᱪᱮᱫ ᱠᱷᱟᱹᱛᱤᱨ ᱮᱢ ᱦᱮᱡ ᱮᱱᱟ ᱱᱚᱰᱮ? ᱱᱚᱰᱮ? ᱦᱮᱸ? ᱪᱮᱫ ᱠᱷᱟᱹᱛᱤᱨ ᱱᱚᱝᱠᱟ ᱵᱷᱤᱲ ᱚᱛᱮ ᱛᱮ ᱤᱧ ᱨᱚᱯᱚᱲ ᱠᱟᱱᱟ? ᱭᱟ, ᱭᱟ, ᱠᱩᱞᱤ ᱫᱚ ᱵᱟᱝ, ᱟᱢ ᱡᱟᱹᱥᱛᱤ ᱨᱚᱯᱚᱲ ᱢᱤᱫᱴᱤᱡ ᱢᱮᱱᱟᱜ, ᱵᱩᱡᱷᱟᱹᱣ? ᱱᱚᱣᱟ ᱵᱩᱨᱟᱹᱭ ᱫᱚ, ᱧᱮᱞ ᱢᱮ, ᱧᱮᱞ ᱢᱮ, ᱱᱚᱣᱟ᱾ ᱟᱢ ᱫᱚ ᱦᱟᱸᱰᱮ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ ᱭᱟ᱾ ᱛᱟᱦᱮᱸ, ᱠᱟᱛᱷᱟ ᱛᱚ ᱟᱢᱟᱜ ᱠᱟᱛᱷᱟᱧ ᱵᱩᱡᱷᱟᱹᱣ᱾ ᱠᱟᱛᱷᱟ, ᱵᱩᱡᱷᱟᱹᱣ ᱵᱮᱴᱟ, ᱟᱸᱡᱚᱢ ᱞᱮ᱾ ᱨᱟᱹᱜᱤ ᱢᱮ᱾ ᱞᱟᱹᱭ ᱟᱨ ᱠᱚᱢ ᱧᱚᱜ ᱟᱹᱜᱩᱭ ᱢᱮ ᱛᱚ ᱥᱮ᱾ ᱭᱟ, ᱵᱟᱹᱪᱩᱜᱼᱟ ᱞᱟᱹᱭᱟᱢ ᱠᱟᱹᱱᱟᱹᱧ, ᱪᱟᱞᱟᱜ ᱢᱮ ᱫᱩ᱾ ᱟᱫᱚ ᱤᱱᱟᱹ ᱜᱮ ᱧᱩᱭ ᱢᱮ᱾ ᱦᱮᱸ? ᱤᱱᱟᱹ ᱧᱩ ᱛᱮᱜᱮᱢ ᱯᱮᱨᱮᱡᱟᱢ ᱜᱚᱫ ᱮᱱᱟ᱾ ᱭᱟ, ᱟᱹᱰᱤ ᱯᱟᱣᱟᱨ᱾ ᱟᱹᱜᱩᱭ ᱢᱮ ᱥᱮ ᱵᱟᱢ ᱟᱹᱜᱩᱭᱟ? ᱭᱟ, ᱵᱟᱝᱟ, ᱟᱞᱚᱢ ᱧᱩᱭᱟ, ᱟᱫᱚ ᱦᱟᱱᱮᱢ ᱠᱷᱟᱹᱯᱟᱹᱨᱤ ᱜᱚᱫ ᱮᱱᱟ ᱦᱟᱱᱮ᱾ ᱫᱮ, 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 ᱫᱩᱲᱩᱵ ᱥᱚᱡᱷᱮ ᱢᱮ᱾ ᱧᱩ ᱢᱤᱫ ᱡᱚᱠᱷᱟᱢ ᱮᱢ ᱠᱟᱣᱫᱤᱧᱟ, ᱢᱟᱱᱮ ᱵᱟᱢ ᱯᱩᱨᱟᱹᱣ ᱜᱤᱰᱤ ᱠᱟᱜᱼᱟ ᱥᱮ? ᱫᱮ, ᱟᱹᱜᱩᱭ ᱢᱮ ᱥᱮ᱾ ᱫᱩᱲᱩᱵ ᱢᱮ ᱢᱟ᱾ ᱦᱮᱸ᱾ ᱫᱮ, ᱫᱩᱥᱨᱟᱹ ᱠᱟᱹᱴᱤᱡ ᱟᱹᱜᱩᱭ ᱢᱮ᱾ ᱦᱮᱸ᱾ ᱦᱮᱸ᱾ ᱢᱟᱱᱮ ᱦᱟᱣ ᱠᱟᱹᱴᱤᱡ ᱛᱟᱞᱟᱝ ᱠᱚ ᱥᱟᱨᱮᱡ ᱞᱮᱱᱟ, ᱚᱱᱟ ᱠᱚ ᱟᱹᱜᱩᱣᱟᱜ ᱢᱮ ᱢᱟ᱾ ᱢᱟ, ᱧᱩᱭ ᱢᱮ ᱢᱟ᱾ ᱚᱴᱟᱣ ᱠᱟᱜ ᱛᱤᱧᱟᱹ᱾ ᱚᱠᱟᱭᱮᱱᱟ ᱱᱩᱭ ᱦᱚᱲ ᱫᱚ ᱵᱷᱟᱞᱟ? ᱮᱱᱟᱱ ᱨᱮ ᱢᱮᱛᱟ ᱫᱤᱧᱟ ᱞᱮᱴᱚ ᱤᱥᱤᱱ ᱦᱟᱛᱟᱲ ᱢᱮ᱾ ᱤᱧ ᱢᱟ ᱞᱮᱴᱚ ᱠᱚᱧ ᱤᱥᱤᱱ ᱟᱠᱟᱫ ᱛᱮ ᱱᱚᱰᱮᱧ ᱫᱩᱲᱩᱵ ᱛᱷᱤᱨ ᱟᱠᱟᱱᱟ᱾ ᱵᱟᱲᱮ ᱪᱟᱵᱟᱭᱮᱱᱟ ᱞᱮᱴᱚ᱾ ᱦᱤᱞᱤ, ᱵᱷᱚᱜᱟᱱ ᱦᱤᱞᱤ᱾ ᱪᱮᱫ ᱪᱤᱠᱟᱹᱭᱮᱱᱟ? ᱦᱤᱞᱤ᱾ ᱪᱮᱫ? ᱜᱚᱱᱰᱚᱜᱳᱞ ᱪᱟᱵᱟ ᱟᱠᱟᱱᱟ ᱠᱟᱛᱷᱟ᱾ ᱦᱮᱸ? ᱜᱚᱱᱰᱚᱜᱳᱞ ᱪᱟᱵᱟ ᱟᱠᱟᱱᱟ᱾ ᱜᱚᱱᱰᱚᱜᱳᱞ ᱠᱟᱱᱟ? ᱪᱮᱫ ᱪᱮᱫ ᱜᱚᱱᱰᱚᱜᱳᱞ ᱮᱱᱟ? ᱤᱧ ᱢᱟ ᱱᱚᱜᱼᱚᱭ ᱠᱷᱟᱹᱞᱤ ᱦᱟᱺᱰᱤ ᱧᱩᱧ ᱦᱮᱡ ᱞᱮᱱᱟ ᱟᱢ ᱴᱷᱮᱡ, ᱠᱷᱟᱹᱞᱤ ᱚᱠᱟ ᱞᱮᱠᱟ ᱵᱷᱚᱜᱟᱱ ᱫᱟ ᱚᱠᱟ ᱞᱮᱠᱟᱭ ᱨᱚᱦᱮᱫ ᱠᱤᱫᱤᱧᱟᱭ, ᱞᱟᱜᱟ ᱩᱰᱩᱠ ᱠᱤᱫᱤᱧᱟ᱾ ᱦᱳᱭ, ᱟᱫᱚ ᱪᱮᱫ ᱪᱤᱠᱟᱹᱭᱮᱱᱟ? ᱛᱟᱨᱯᱚᱨᱮ ᱪᱮᱫ ᱮ ᱪᱤᱠᱟᱹ ᱠᱮᱜᱼᱟ ᱵᱟᱲᱟᱭᱟᱢ? ᱪᱮᱫ ᱪᱤᱠᱟᱹ ᱠᱮᱜᱼᱟ? ᱦᱟᱹᱱᱤ ᱟᱞᱮ ᱦᱤᱞᱤ ᱴᱷᱮᱱᱮ ᱪᱟᱞᱟᱣ ᱟᱠᱟᱱ ᱛᱮ ᱦᱟᱸᱰᱮ ᱡᱚᱯᱚᱨ ᱡᱚᱞᱮ ᱫᱩᱲᱩᱵ ᱟᱛᱮ ᱦᱟᱸᱰᱮ ᱪᱮᱫ ᱡᱮ ᱠᱷᱤᱞᱰᱩ ᱠᱟᱢᱰᱟᱭᱟᱠᱤᱱ ᱡᱮ ᱨᱟᱹᱜᱤ ᱜᱤᱧ ᱵᱩᱡᱷᱟᱹᱣ ᱠᱮᱜᱼᱟ᱾ ᱠᱷᱟᱹᱯᱟᱹᱨᱤ ᱠᱟᱛᱮᱧ ᱦᱮᱡ ᱮᱱᱟ ᱱᱤᱛᱚᱜ᱾ ᱚᱸᱰᱮ ᱪᱟᱞᱟᱣ ᱠᱟᱱᱟ? ᱛᱚᱵᱮ? ᱟᱯᱮ ᱚᱲᱟᱜ? ᱛᱚᱵᱮ? ᱮᱱᱟ ᱱᱩᱭ ᱫᱚ ᱱᱚᱰᱮ ᱞᱮᱴᱚ ᱠᱚ ᱪᱚᱸᱫᱟ ᱦᱚᱴᱚ ᱠᱟᱫᱤᱧᱟ᱾ ᱦᱮᱸ? ᱵᱷᱩᱞ ᱪᱟᱵᱟ᱾ ᱵᱷᱩᱞ ᱪᱟᱵᱟ᱾ ᱪᱚᱞᱚ, ᱪᱚᱞᱚ᱾ ᱟᱨ ᱱᱚᱰᱮ ᱞᱟᱹᱭᱮᱜᱼᱟ, ᱟᱞᱮ ᱫᱚ ᱤᱭᱟᱹ ᱫᱚ ᱫᱷᱩᱯ ᱞᱮ ᱞᱟᱜᱟᱭᱟ, ᱟᱹᱰᱤ ᱥᱟᱯᱷᱟ ᱥᱩᱛᱨᱟᱹ, ᱦᱟᱸᱰᱮ ᱫᱚ ᱜᱷᱚᱞᱴᱟᱣ ᱵᱟᱲᱟᱜ᱾ ᱜᱷᱚᱞᱴᱟᱜ ᱠᱟᱱᱟ? ᱮ ᱱᱟ, ᱱᱩᱭ ᱵᱟᱨᱚ ᱵᱤᱫᱷᱩᱣᱟᱹ ᱫᱚ᱾ ᱪᱚᱞᱚ, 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 ᱤᱫᱤ ᱢᱮᱥᱮ᱾ ᱮᱢᱟᱭ ᱠᱟᱹᱱᱟᱹᱧ ᱦᱟᱸᱜ ᱵᱷᱟᱹᱜᱤ ᱴᱷᱤᱠ ᱱᱤᱛᱚᱜ᱾ ᱮ, ᱦᱤᱞᱤ᱾ ᱦᱳᱭ ᱭᱟ᱾ ᱮ, ᱟᱫᱚ ᱟᱨ ᱦᱟᱣ ᱫᱚ ᱵᱟᱹᱱᱩᱜ ᱠᱚᱣᱟ ᱥᱮ? ᱭᱟ, ᱦᱟᱣ ᱫᱚᱧ ᱟᱹᱜᱩ ᱪᱟᱵᱟ ᱞᱮᱫᱟ ᱮᱱᱟᱝ ᱨᱮ᱾ ᱱᱟᱣᱟ ᱟᱢᱵᱲᱟᱢ ᱟᱹᱜᱩ ᱟᱹᱫᱤᱧᱟ᱾ ᱟᱢᱵᱲᱟ ᱡᱚᱢ ᱢᱮᱥᱮ, ᱟᱹᱰᱤ ᱥᱤᱵᱤᱞ ᱟᱢᱵᱲᱟ ᱛᱟᱞᱮᱭᱟ᱾ ᱥᱤᱵᱤᱞ ᱜᱮᱭᱟ ᱛᱚ? ᱟᱨ ᱵᱟᱝ᱾ ᱟᱪᱪᱷᱟ, ᱟᱹᱰᱤ ᱦᱟᱣ ᱠᱷᱚᱱ ᱟᱢᱵᱲᱟ ᱫᱚ ᱠᱟᱹᱴᱤᱡ᱾ ᱟᱫᱚ ᱢᱟᱥᱮ ᱟᱸᱡᱚᱢ ᱢᱮ᱾ ᱪᱮᱞᱮ ᱢᱚᱱᱮᱢ ᱵᱩᱡᱷᱟᱹᱣ ᱜᱚᱫ ᱠᱮᱜᱼᱟ ᱥᱮ? ᱟᱹᱰᱤ ᱠᱚᱲᱟᱭᱟ᱾ ᱪᱮᱫ ᱞᱟᱹᱭᱟ? ᱢᱮᱛᱟᱢ ᱠᱟᱹᱱᱟᱹᱧ ᱯᱟᱨᱟ᱾ ᱪᱮᱫ ᱮᱢ ᱪᱤᱠᱟᱹᱭᱟ ᱱᱚᱰᱮ? ᱟᱹᱰᱤ ᱠᱚᱲᱟ᱾ ᱱᱚᱰᱮ ᱪᱮᱫ ᱮᱢ ᱪᱤᱠᱟᱹᱭᱮᱜᱼᱟ? ᱟᱸᱡᱚᱢᱮᱜ ᱟᱢ ᱥᱮ ᱵᱟᱝᱟ? ᱮ, ᱚᱠᱚᱭ? ᱮ, ᱪᱮᱫ ᱤᱧ ᱚᱠᱚᱭ? ᱮ, ᱚᱠᱚᱭ? ᱦᱮᱸ᱾ ᱵᱟᱢ ᱧᱮᱞ ᱴᱷᱤᱠᱟᱹ ᱫᱟᱲᱮᱭᱟᱹᱧ ᱠᱟᱱᱟ ᱥᱮ? ᱵᱟᱝ᱾ ᱵᱟᱢ ᱧᱮᱞ ᱴᱷᱤᱠᱟᱹ ᱫᱟᱲᱮᱭᱟᱹᱧ ᱠᱟᱱᱟ? ᱮ, ᱧᱮᱛᱮᱡ ᱨᱮ ᱦᱚᱦᱚᱣᱟᱢ ᱠᱟᱱ ᱫᱚ᱾ ᱢᱮᱫ ᱮᱢ ᱧᱩ ᱠᱟᱜᱼᱟ ᱥᱮ ᱢᱚᱪᱟ ᱨᱮᱢ ᱧᱩ ᱠᱟᱜᱼᱟ? ᱚᱠᱟᱨᱮ ᱢᱮᱫ ᱫᱚ ᱪᱮᱫ ᱢᱚᱪᱟ ᱨᱮ ᱢᱮᱱᱟᱜᱼᱟ? ᱦᱮᱸ᱾ ᱮᱭ, ᱡᱩᱫᱤ ᱡᱩᱫᱤ ᱤᱱᱟᱹᱜ ᱠᱷᱟᱱ ᱜᱮ᱾ ᱵᱮᱨᱮᱫ ᱢᱮ, ᱤᱱᱟᱹᱜ ᱜᱮ ᱧᱩᱭ ᱢᱮ, ᱵᱮᱨᱮᱫ ᱢᱮ, ᱢᱮᱛᱟᱢ ᱢᱮ ᱵᱮᱨᱮᱫ ᱢᱮ᱾ ᱚᱸᱰᱮ ᱫᱚ ᱚᱲᱟᱜ ᱫᱚᱢ ᱞᱟᱹᱭ ᱠᱚ ᱜᱮᱭᱟ, ᱞᱮᱴᱚ ᱪᱚᱸᱫᱟ ᱦᱟᱛᱟᱲ ᱢᱮ᱾ ᱱᱚᱰᱮ ᱪᱮᱫ ᱮᱢ ᱪᱤᱠᱟᱹᱭᱟ ᱟᱢ ᱫᱚ? ᱪᱮᱫ ᱮᱢ ᱪᱤᱠᱟᱹᱭᱟ ᱱᱚᱰᱮ ᱫᱚ? ᱱᱩᱠᱩ ᱱᱩᱭ, ᱱᱩᱠᱩ ᱱᱩᱭ᱾ ᱵᱟᱝ ᱨᱮᱸᱜᱮᱡ ᱜᱮ ᱵᱟᱝ ᱞᱟᱹᱭ ᱢᱮ᱾ ᱭᱟ, ᱞᱟᱹᱭ ᱟᱢ ᱫᱚ ᱧᱮᱛᱮᱡ ᱠᱟᱱᱟᱭ᱾ ᱵᱟᱢ ᱴᱷᱤᱠᱟᱹ ᱫᱟᱲᱮᱭᱟᱜ ᱠᱟᱱᱟ ᱥᱮ? ᱩᱱᱟᱹᱜ ᱮᱢ ᱧᱩ ᱠᱟᱜᱼᱟ ᱥᱮ? ᱦᱮᱸ? ᱧᱩ ᱫᱚ ᱧᱩ ᱜᱮ, ᱦᱟᱣ ᱪᱟᱠᱷᱱᱟ ᱜᱮ ᱫᱩᱥᱨᱟᱹ ᱫᱩᱲᱩᱵ ᱥᱟᱠᱨᱟᱛ ᱨᱮ ᱫᱤᱥᱟᱹ ᱟᱱ ᱟᱠᱟᱱ ᱛᱟᱭᱟ ᱱᱩᱭ ᱫᱚ᱾ ᱤᱧᱮ ᱫᱷᱚᱢᱠᱟᱣᱤᱧ ᱠᱟᱱ ᱛᱟᱦᱮᱸᱜ ᱟᱭ ᱠᱷᱟᱹᱞᱤ, ᱤᱧ ᱢᱟ ᱢᱤᱫ ᱜᱤᱞᱟᱹᱥ ᱡᱷᱟᱨᱤᱧ ᱧᱩ ᱞᱮᱜᱼᱟ, ᱱᱚᱰᱮ ᱢᱟ ᱦᱟᱱᱮ ᱵᱟᱹᱴᱤ ᱵᱟᱹᱴᱤ ᱧᱩᱭᱮᱜᱼᱟᱭ, ᱪᱟᱞᱟᱣ ᱵᱟᱭ ᱪᱟᱞᱟᱜ ᱠᱟᱱᱟᱭ, ᱡᱷᱤᱠᱤ ᱟᱛᱮ ᱨᱮ ᱦᱚᱯᱚᱱ᱾ ᱭᱟ, ᱚᱱᱠᱟ ᱫᱚ ᱠᱷᱟᱹᱞᱤ ᱟᱫᱚ ᱟᱞᱚᱢ ᱞᱟᱹᱭᱟ, ᱵᱟᱹᱴᱤ ᱵᱟᱹᱴᱤ ᱫᱚ ᱵᱟᱭ ᱧᱩᱭᱟ, ᱛᱟᱞᱟ ᱵᱟᱹᱴᱤ ᱜᱤᱧ ᱮᱢᱟ ᱠᱚᱣᱟ᱾ ᱵᱟᱹᱴᱤ ᱛᱮ ᱧᱩ ᱠᱟᱜᱼᱟᱭ ᱥᱮ ᱪᱮᱫ ᱛᱮ ᱦᱤᱞᱤ, ᱪᱮᱫ ᱛᱮ ᱧᱩ? ᱦᱳᱭ, ᱵᱟᱹᱴᱤ ᱛᱮᱜᱮ ᱟᱫᱚ ᱵᱟᱹᱴᱤ ᱵᱟᱹᱴᱤ ᱞᱟᱹᱭᱟ᱾ ᱟᱫᱚ ᱩᱱᱟᱹᱜ ᱮᱢ ᱮᱢᱟᱭᱟ ᱟᱢ ᱢᱟᱹᱭ? ᱟᱫᱚ ᱠᱚᱭᱤᱧ ᱠᱟᱱ ᱫᱚ ᱫᱚ᱾ ᱟᱢ ᱦᱤᱞᱤ ᱡᱮ ᱢᱚᱪᱟ ᱥᱟᱢᱵᱲᱟᱣ ᱠᱟᱛᱮᱢ ᱨᱚᱲᱟ, ᱟᱢᱟᱜ ᱫᱟᱭᱤᱛᱛᱚ ᱫᱚ ᱤᱧ ᱫᱟᱫᱟᱭ ᱮᱢ ᱦᱚᱴᱚ ᱠᱟᱜ ᱢᱮᱭᱟ᱾ ᱟᱢ ᱫᱟᱫᱟ, ᱤᱧᱟᱹᱜ ᱫᱟᱭᱤᱛᱛᱚ ᱮᱢᱟᱜ ᱢᱮ, ᱟᱢ ᱴᱷᱮᱱ ᱡᱚᱛᱚ ᱦᱟᱜ ᱜᱮ ᱟᱢᱟᱜ ᱫᱟᱭᱤᱛᱛᱚ᱾ ᱛᱟ ᱵᱚᱞᱮ ᱟᱢ ᱫᱚ ᱪᱮᱫ ᱱᱩᱜᱼᱩ ᱱᱩᱭ ᱵᱷᱚᱜᱟᱱ, ᱱᱩᱜᱼᱩ ᱱᱩᱭ ᱵᱩᱞ ᱵᱷᱩᱛᱲᱟᱹ ᱮᱢ ᱮᱢᱟᱭ ᱠᱟᱱᱟ ᱱᱚᱰᱮ? ᱦᱮᱸ? ᱟᱫᱚ ᱵᱟᱹᱧ ᱮᱢᱟᱭᱟ, ᱟᱢ ᱢᱟ ᱮᱴᱟᱜ ᱦᱚᱲ ᱚᱲᱟᱜ ᱮᱢ ᱪᱟᱞᱟᱜ ᱠᱟᱱᱟ᱾ ᱱᱚᱡᱚᱨ ᱠᱷᱟᱨᱟᱯ ᱜᱮᱛᱟᱭ᱾ ᱮ, ᱵᱩᱰᱷᱤ, ᱚᱱᱟ ᱠᱚᱫᱚ ᱥᱟᱠᱨᱟᱛ ᱫᱚ ᱦᱟᱹᱱᱤ ᱱᱟᱹᱭ ᱚᱲᱟᱜ ᱨᱮᱠᱚ ᱧᱩᱭ ᱜᱮᱭᱟ, ᱥᱟᱨᱮᱡ ᱵᱟᱨᱮᱡ ᱫᱚ᱾ ᱪᱮᱫ ᱵᱟᱢ ᱵᱩᱞ ᱠᱟᱜᱼᱟ? ᱟᱢᱮᱢ ᱞᱟᱹᱭ ᱫᱤᱧᱟ ᱚᱲᱟᱜ ᱨᱮ ᱦᱟᱺᱰᱤ ᱫᱚᱦᱚ ᱠᱟᱜ᱾ ᱤᱧ ᱡᱩᱫᱤᱧ ᱵᱩᱞ ᱠᱚᱜᱼᱟ, ᱤᱧ ᱱᱤᱛ ᱦᱚᱧ ᱜᱷᱚᱞᱴᱟᱣ ᱠᱚᱜᱼᱟ᱾ ᱚᱲᱟᱜ ᱨᱮ ᱤᱧ ᱢᱟ ᱦᱟᱺᱰᱤᱧ ᱫᱚᱦᱚ ᱟᱠᱟᱫ ᱢᱮᱭᱟ᱾ ᱟᱢ ᱱᱚᱰᱮ ᱦᱮᱡ ᱠᱟᱛᱮ ᱪᱮᱫ ᱮᱢ ᱥᱚᱞᱚᱝᱚᱜ ᱠᱟᱱᱟ? ᱚᱲᱟᱜ ᱨᱮᱫᱚ ᱵᱚᱸᱜᱟ ᱵᱩᱨᱩ ᱠᱚ ᱢᱮᱱᱟᱜ ᱠᱚ ᱛᱟᱞᱟᱝᱟ᱾ ᱵᱚᱸᱜᱟ, ᱟᱞᱚᱢ ᱨᱟᱹᱜᱤ ᱦᱚᱪᱚᱧᱟ, ᱢᱮᱛᱟᱢ ᱠᱟᱹᱱᱟᱹᱧ᱾ ᱪᱮᱫ? ᱵᱩᱡᱷᱟᱹᱣ? ᱟᱢ ᱜᱮ ᱟᱹᱰᱤ ᱡᱳᱨ ᱨᱟᱹᱜᱤ ᱫᱮᱠᱷᱟᱣ ᱫᱟᱢ ᱯᱟᱪᱮ? ᱟᱹᱰᱤ ᱨᱟᱹᱜᱤ ᱟᱢ ᱜᱮᱢ ᱫᱮᱠᱷᱟᱣ ᱫᱟ᱾ ᱤᱭᱟᱹ, ᱚᱱᱠᱟ ᱫᱚᱠᱚ ᱧᱩᱭ ᱜᱮᱭᱟ, ᱵᱩᱡᱷᱟᱹᱣ᱾ ᱪᱮᱫ ᱠᱚ ᱧᱩᱭᱟ? ᱪᱮᱫ ᱠᱚ ᱧᱩᱭᱟ? ᱦᱟᱺᱰᱤ ᱜᱮ ᱥᱮ᱾ ᱦᱟᱺᱰᱤ ᱠᱚ ᱧᱩᱭᱟ᱾ ᱪᱮᱫ ᱠᱚ ᱧᱩᱭᱟ? ᱟᱢ ᱡᱮ᱾